ᱮᱱᱟᱝ ᱡᱚᱛᱚ ᱨᱟᱡᱽ ᱨᱮ ᱟᱵᱚᱣᱟᱜ ᱥᱟᱱᱛᱟᱞᱤ ᱵᱷᱟᱥᱟ ᱟᱨ ᱚᱞᱪᱤᱠᱤ ᱛᱮ ᱚᱞ ᱯᱟᱲᱦᱟᱣ ᱦᱩᱭ ᱠᱚᱜᱼᱟ᱾ ᱢᱮᱱᱠᱷᱟᱱ ᱵᱟᱝ ᱦᱩᱭ ᱨᱮᱭᱟᱜ ᱡᱚᱛᱚ ᱠᱷᱚᱱ ᱢᱟᱨᱟᱝ ᱡᱤᱢᱢᱮᱣᱟᱨᱤ ᱟᱨ ᱫᱳᱥᱤᱫᱟᱨ ᱫᱚ ᱱᱩᱠᱤᱱ ᱠᱟᱱᱟ᱾ ᱟᱨ ᱛᱮᱦᱮᱧ ᱟᱵᱚ ᱡᱩᱫᱤ ᱱᱚᱝᱠᱟᱱᱟᱜ ᱵᱟᱵᱚ ᱥᱟᱦᱚᱥᱟ ᱥᱟᱹᱨᱤᱭᱟᱜ ᱠᱟᱛᱷᱟ ᱨᱚᱲ ᱨᱮᱭᱟᱜ, ᱮᱱᱠᱷᱟᱱ ᱟᱵᱚᱣᱟᱜ ᱱᱚᱣᱟ ᱡᱟᱦᱟᱸ ᱚᱵᱷᱤᱭᱟᱱ ᱥᱮᱸᱜᱮᱞ ᱵᱚ ᱢᱮᱱᱮᱜᱼᱟ, ᱱᱚᱣᱟ ᱥᱮᱸᱜᱮᱞ ᱦᱚᱸ ᱟᱵᱚ ᱜᱮᱵᱚ ᱤᱬᱤᱡᱟ, ᱤᱧ ᱱᱚᱝᱠᱟᱧ ᱵᱩᱡᱷᱟᱹᱣᱮᱫᱼᱟ᱾ ᱟᱫᱚ ᱢᱟ ᱟᱹᱰᱤ ᱵᱟᱹᱲᱛᱤ ᱵᱟᱝ ᱢᱮᱱ ᱠᱟᱛᱮ, ᱠᱷᱟᱴᱚ ᱢᱟᱪᱷᱟᱛᱮ ᱱᱤᱭᱟᱹ ᱠᱟᱛᱷᱟ ᱜᱮ ᱢᱮᱱ ᱠᱟᱛᱮ ᱟᱯᱮ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱜᱚᱢᱠᱮ ᱛᱤᱠᱤᱱᱟᱜ ᱠᱟᱹᱢᱤ ᱨᱮᱱᱟᱜ ᱱᱟᱜᱟᱢ ᱟᱨ ᱥᱟᱦᱟᱥ ᱨᱮᱱᱟᱜ ᱢᱤᱫᱴᱟᱝ ᱠᱟᱛᱷᱟ᱾ ᱡᱚᱛᱚ ᱱᱮᱛᱟ, ᱡᱚᱛᱚ ᱢᱚᱦᱟᱯᱩᱨᱩᱥ, ᱡᱚᱛᱚ ᱵᱤᱨ ᱵᱟᱱᱴᱟ ᱠᱷᱚᱱ ᱦᱚᱸ ᱛᱮᱦᱮᱧ ᱠᱤᱱ ᱠᱟᱹᱢᱤ ᱵᱟᱭ ᱴᱷᱤᱠᱚᱜ ᱠᱟᱱᱟ᱾ ᱢᱮᱱᱠᱷᱟᱱ ᱟᱵᱚᱣᱟᱜ ᱡᱟᱦᱟᱸ ᱵᱮᱵᱚᱥᱛᱷᱟ, ᱜᱚᱱᱛᱟᱱᱛᱨᱤᱠ ᱟᱨ ᱥᱟᱝᱵᱤᱫᱷᱟᱱᱤᱠ ᱥᱩᱫᱷᱟᱹᱨ ᱠᱟᱛᱷᱟ ᱵᱚ ᱢᱮᱱ, ᱦᱚᱸ ᱚᱱᱟ ᱜᱮᱭᱟ᱾ ᱱᱩᱭ ᱵᱮᱵᱚᱥᱛᱷᱟ ᱦᱚᱸ ᱱᱩᱠᱤᱱ ᱵᱟᱨᱭᱟ ᱜᱩᱨᱩᱭ ᱦᱟᱹᱯᱩᱫ ᱟᱠᱟᱫᱼᱟ᱾ ᱟᱨ ᱵᱚ ᱵᱩᱡᱷᱟᱹᱣ ᱠᱟᱜᱼᱟ, ᱱᱩᱠᱩ ᱫᱚ ᱡᱚᱛᱚ ᱢᱟᱨᱮ ᱵᱚᱦᱚᱜ ᱦᱚᱲ ᱠᱟᱱᱟ ᱠᱚ᱾ ᱟᱫᱚ ᱢᱟᱨᱮ ᱵᱚᱦᱚᱜ, ᱢᱟᱨᱮ ᱩᱭᱦᱟᱹᱨ, ᱢᱟᱨᱮ ᱰᱟᱦᱟᱨ, ᱢᱟᱨᱮ ᱵᱮᱵᱚᱥᱛᱷᱟ ᱫᱚ ᱱᱩᱠᱤᱱ ᱵᱟᱨᱭᱟ ᱜᱩᱨᱩ ᱠᱚ ᱦᱟᱹᱢᱵᱩᱫ ᱟᱠᱟᱫ ᱠᱤᱱᱟ᱾ ᱟᱨ ᱱᱚᱣᱟ ᱛᱮᱜᱮ ᱵᱚ ᱜᱩᱡᱩᱜ ᱠᱟᱱᱟ᱾ ᱚᱱᱟ ᱫᱚ ᱨᱚᱲ ᱫᱚ ᱱᱤᱛᱚᱜ ᱱᱚᱝᱠᱟ ᱵᱟᱭ ᱟᱸᱡᱚᱢᱚᱜᱼᱟ, ᱚᱸᱰᱮ ᱰᱤᱥᱴᱟᱵ ᱮ ᱮᱦᱚᱵ ᱠᱮᱜᱼᱟ᱾ ᱟᱫᱚ ᱢᱟ ᱱᱤᱛᱚᱜ ᱫᱚ ᱛᱟᱞᱟᱨᱮ ᱪᱤᱠᱟᱹᱭᱟ ᱜᱚᱢᱠᱮ, ᱢᱟ ᱟᱹᱵᱤᱱᱟᱜ ᱠᱟᱛᱷᱟ ᱵᱤᱱ ᱫᱚᱦᱚᱭᱟ᱾ ᱡᱚᱦᱟᱨ᱾ ᱟᱸᱡᱚᱢᱚᱜ ᱠᱟᱱᱟ ᱥᱮ? ᱡᱚᱦᱟᱨ᱾ ᱟᱹᱰᱤ ᱵᱮᱥ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱜᱚᱢᱠᱮ ᱛᱟᱹᱠᱤᱱ, ᱟᱨ ᱯᱩᱨᱵ ᱮᱢᱯᱤ ᱠᱟᱱᱟ ᱠᱤᱱ, ᱟᱨ ᱥᱟᱶᱛᱮ ᱢᱮᱰᱟᱢ ᱛᱟᱹᱠᱤᱱ, ᱟᱨ ᱛᱮᱦᱮᱧ ᱡᱟᱦᱟᱸᱭ ᱡᱚᱭᱮᱱ ᱟᱠᱟᱱ ᱡᱩᱢ ᱢᱤᱴᱤᱝ ᱨᱮ, ᱡᱚᱛᱚ ᱠᱚᱜᱮ ᱡᱚᱦᱟᱨ᱾ ᱟᱫᱚ ᱢᱤᱫ ᱠᱟᱛᱷᱟ ᱤᱧ ᱫᱚᱦᱚᱭᱟ, ᱡᱟᱦᱟᱸ ᱵᱚᱱ ᱪᱟᱨᱪᱟᱭᱟ, ᱞᱩᱜᱩ ᱵᱩᱨᱩ ᱥᱟᱶᱛᱮ ᱥᱤᱵᱩ ᱥᱚᱨᱮᱱ ᱟᱨ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ᱾ ᱟᱫᱚ ᱟᱹᱞᱤᱧᱟᱜ ᱵᱤᱥᱚᱭ ᱢᱮᱱ ᱨᱮᱱᱟᱜ ᱫᱚ ᱱᱚᱣᱟ ᱠᱚ, ᱟᱵᱚ ᱡᱟᱦᱟᱸ ᱥᱮᱸᱜᱮᱞ ᱚᱵᱷᱤᱭᱟᱱ ᱡᱟᱦᱟᱸ ᱛᱤᱱᱟᱹᱜ ᱜᱮ ᱟᱵᱚ ᱴᱤᱢ ᱢᱮᱱᱟᱜ ᱛᱟᱵᱚᱱᱟ ᱥᱚᱝᱜᱚᱴᱷᱚᱱ, ᱡᱟᱦᱟᱸ ᱥᱤᱵᱩ ᱥᱚᱨᱮᱱ ᱟᱨ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱠᱤᱱ ᱠᱟᱹᱢᱤ ᱟᱠᱟᱫ, ᱱᱚᱣᱟ ᱨᱮᱫᱚ ᱟᱵᱚᱣᱟᱜ ᱥᱚᱢᱟᱡᱽ ᱨᱮ ᱢᱮᱥᱮᱡᱽ ᱠᱚᱵᱚᱱ ᱧᱟᱢ ᱮᱢ ᱦᱚᱪᱚ ᱫᱟᱲᱮᱭᱟᱠᱚᱣᱟ᱾ ᱟᱨ ᱡᱟᱦᱟᱸ ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱟᱹᱲᱤᱡᱚᱜ ᱠᱟᱱᱟ, ᱱᱚᱣᱟ ᱨᱮᱢᱟ ᱡᱚᱛᱚ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱡᱟᱦᱟᱸ ᱧᱮᱞᱚᱜᱚᱜ ᱠᱟᱱᱟ, ᱱᱩᱠᱩ ᱢᱟᱹᱡᱷᱤ ᱯᱟᱨᱜᱟᱱᱟ ᱢᱚᱦᱚᱞ ᱵᱤ ᱴᱤᱢ ᱞᱮᱠᱟ ᱛᱮᱠᱚ ᱠᱟᱹᱢᱤ ᱠᱟᱱᱟ᱾ ᱟᱨ ᱱᱩᱠᱩ ᱜᱮ ᱠᱟᱨᱟᱯᱥᱚᱱ ᱠᱚ ᱮᱢᱟ ᱠᱚ ᱠᱟᱱᱟ ᱥᱚᱢᱟᱡᱽ ᱛᱟᱞᱟ ᱠᱷᱚᱱᱟᱜ᱾ ᱱᱩᱠᱩ ᱥᱮᱬᱟ ᱥᱮᱬᱟ ᱯᱟᱨᱴᱤ ᱞᱤᱰᱟᱨ ᱡᱟᱦᱟᱸ ᱛᱤᱱᱟᱹᱜ ᱢᱮᱱᱟᱜ ᱠᱚᱣᱟ ᱦᱟᱸᱜ, ᱡᱟᱦᱟᱸ ᱡᱮᱢᱮᱢ ᱯᱟᱨᱴᱤ ᱠᱚ, ᱱᱤᱛᱚᱜ ᱡᱟᱦᱟᱸ ᱛᱤᱱᱟᱹᱜ ᱥᱮ ᱡᱮᱢᱮᱢ ᱯᱟᱨᱴᱤ ᱨᱮ ᱱᱩᱠᱩ ᱢᱚᱱᱛᱨᱤ ᱠᱚᱠᱚ ᱪᱟᱞᱟᱜ ᱨᱮᱦᱚᱸ, ᱥᱟᱛᱟ ᱠᱚ ᱪᱟᱞᱟᱜ ᱨᱮᱦᱚᱸ ᱡᱷᱟᱲᱠᱷᱚᱸᱰ ᱨᱮ, ᱪᱮᱫ ᱦᱚᱸ ᱥᱚᱢᱟᱡᱽ ᱞᱟᱹᱜᱤᱫ ᱵᱟᱠᱚ ᱪᱤᱠᱟᱹ ᱫᱟᱲᱮᱭᱟᱜ ᱠᱟᱱᱟ᱾ ᱟᱫᱚ ᱟᱵᱚ ᱱᱚᱣᱟ ᱠᱚ ᱡᱚᱲ ᱞᱮᱠᱟ, ᱡᱟᱦᱟᱸ ᱡᱟᱹᱲ ᱢᱮᱱᱟᱜᱼᱟ, ᱡᱟᱦᱟᱸ ᱵᱩᱱᱤᱭᱟᱹᱫᱤ ᱱᱩᱠᱩᱣᱟᱜ ᱛᱟᱠᱚᱛ, ᱱᱩᱠᱩ ᱪᱮᱛᱟᱱ ᱨᱮ ᱟᱵᱚ ᱵᱮᱥ ᱴᱷᱤᱠ ᱢᱟᱱᱮ ᱠᱟᱨᱣᱟᱭ ᱨᱮᱱᱟᱜ ᱞᱟᱹᱠᱛᱤ ᱠᱟᱱᱟ᱾ ᱡᱟᱦᱟᱸ ᱞᱮᱠᱟ ᱟᱹᱛᱩ ᱴᱚᱞᱟ ᱨᱮ ᱢᱟᱹᱡᱷᱤ ᱯᱟᱨᱜᱟᱱᱟ ᱢᱚᱦᱚᱞ ᱪᱮᱫ ᱠᱚ ᱠᱟᱹᱢᱤ ᱠᱟᱱᱟ, ᱯᱩᱨᱟᱹ ᱡᱟᱦᱟᱸ ᱞᱮᱠᱟ ᱥᱚᱢᱟᱡᱽ ᱠᱚ ᱵᱮᱨᱵᱟᱫᱮᱜᱼᱟ, ᱡᱟᱦᱟᱸ ᱛᱤᱱᱟᱹᱜ ᱯᱚᱭᱮᱱᱴ ᱯᱚᱭᱮᱱᱴ ᱡᱤᱱᱤᱥ ᱢᱮᱱᱟᱜᱼᱟ, ᱱᱩᱠᱩ ᱪᱮᱛᱟᱱ ᱨᱮ ᱚᱱᱟ ᱢᱟᱫᱽᱫᱷᱚᱢ ᱛᱮ ᱠᱟᱨᱣᱟᱭ ᱨᱮᱱᱟᱜ ᱦᱚᱸ ᱞᱟᱹᱠᱛᱤ ᱠᱟᱱᱟ᱾ ᱟᱨ ᱛᱟᱢᱟᱢ ᱡᱚᱵ ᱛᱚᱠ ᱵᱟᱵᱚ ᱠᱟᱨᱣᱟᱭᱟ, ᱛᱚᱵ ᱛᱚᱠ ᱱᱩᱠᱩ ᱢᱟᱱᱮ ᱵᱟᱠᱚ ᱜᱮᱭᱟᱱᱚᱜᱼᱟ ᱟᱨ ᱱᱩᱠᱩ ᱥᱟᱡᱟ ᱦᱚᱸ ᱵᱟᱠᱚ ᱧᱟᱢᱟ᱾ ᱟᱨ ᱱᱚᱣᱟ ᱢᱤᱫᱴᱟᱝ ᱟᱵᱚ ᱱᱚᱝᱠᱟ ᱵᱚᱱ ᱠᱟᱨᱣᱟᱭ ᱞᱮᱠᱷᱟᱱ ᱥᱚᱢᱟᱡᱽ ᱢᱤᱫᱴᱟᱝ ᱢᱮᱥᱮᱡᱽ ᱦᱚᱸ ᱪᱟᱞᱟᱜᱼᱟ, ᱦᱚᱲ ᱦᱚᱸᱠᱚ ᱡᱟᱜᱽᱨᱟ ᱠᱚ ᱦᱤᱡᱩᱜᱼᱟ, ᱵᱟᱝᱟ ᱢᱮᱱᱛᱮ ᱥᱮᱸᱜᱮᱞ ᱚᱵᱷᱤᱭᱟᱱ ᱟᱵᱚ ᱪᱮᱫ ᱵᱚᱱ ᱠᱟᱹᱢᱤ ᱠᱟᱱᱟ ᱥᱚᱢᱟᱡᱽ ᱞᱟᱹᱜᱤᱫ ᱛᱮ ᱟᱨ ᱟᱵᱚᱣᱟᱜ ᱞᱟᱹᱜᱤᱫ ᱪᱮᱫ ᱪᱮᱫ ᱯᱷᱟᱭᱫᱟ ᱦᱤᱡᱩᱜᱼᱟ ᱢᱮᱱᱛᱮ ᱵᱷᱚᱵᱤᱥᱥᱚᱛ ᱨᱮ ᱟᱨ ᱵᱚᱨᱛᱚᱢᱟᱱ ᱨᱮ ᱚᱱᱟ ᱫᱮᱠᱷᱟᱣ ᱦᱩᱭᱩᱜ ᱛᱟᱵᱚᱱᱟ᱾ ᱟᱨ ᱡᱟᱦᱟᱸ ᱛᱤᱱᱟᱹᱜ ᱜᱮ ᱱᱚᱣᱟ ᱠᱟᱨᱣᱟᱭ ᱨᱮᱢᱟ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱮᱵᱷᱤᱰᱮᱱᱥ ᱛᱚᱨ ᱛᱮᱜᱮ ᱦᱩᱭᱩᱜᱼᱟ ᱡᱚᱛᱚᱱᱟᱜ ᱜᱮ᱾ ᱠᱷᱟᱱ ᱟᱵᱚ ᱡᱚᱵ ᱛᱚᱠ ᱵᱟᱵᱚ ᱠᱟᱨᱣᱟᱭᱟ, ᱟᱵᱚ ᱱᱚᱣᱟ ᱨᱮᱱᱟᱜ ᱯᱨᱚᱯᱷᱤᱴ ᱵᱟᱵᱚ ᱧᱟᱢ ᱫᱟᱲᱮᱭᱟᱜᱼᱟ᱾ ᱡᱚᱛᱚ ᱥᱛᱚᱨ ᱛᱮ ᱢᱟᱱᱮ ᱠᱟᱨᱣᱟᱭ ᱫᱚᱨᱠᱟᱨ, ᱭᱟ ᱛᱚ ᱢᱚᱱᱛᱨᱤ ᱦᱩᱭᱩᱜ, ᱱᱮᱛᱟ ᱦᱩᱭᱩᱜ, ᱡᱟᱦᱟᱸᱭ ᱜᱮ ᱢᱤᱫᱴᱟᱝ ᱮᱵᱷᱤᱰᱮᱱᱥ ᱢᱮᱱᱟᱜᱼᱟ, ᱢᱚᱛᱞᱚᱵ ᱟᱨ ᱯᱟᱨ ᱱᱩᱠᱩ ᱪᱮᱛᱟᱱ ᱨᱮ ᱠᱟᱨᱣᱟᱭ ᱫᱚᱨᱠᱟᱨ ᱠᱟᱱᱟ᱾ ᱟᱨ ᱟᱵᱚ ᱱᱤᱛᱚᱜ ᱡᱟᱦᱟᱸ ᱞᱮᱠᱟ ᱞᱩᱜᱩ ᱵᱩᱨᱩ ᱨᱮᱱᱟᱜ ᱥᱚᱢᱚᱭ ᱠᱟᱱᱟ, ᱱᱚᱣᱟ ᱫᱚ ᱢᱤᱫᱴᱟᱝ ᱱᱤᱛᱚᱜ ᱥᱟᱸᱫᱮ ᱮᱢ ᱨᱮᱱᱟᱜ ᱥᱚᱢᱚᱭ ᱠᱟᱱᱟ᱾ ᱟᱵᱚ ᱚᱸᱰᱮ ᱥᱮᱱ ᱠᱟᱛᱮ ᱢᱟ ᱦᱟᱸᱜ ᱡᱚᱵᱚᱨᱚᱱ ᱵᱚᱸᱜᱟ ᱵᱩᱨᱩ ᱢᱟ ᱵᱟᱵᱚ ᱡᱚᱲᱟᱣ ᱫᱟᱲᱮᱭᱟᱜᱼᱟ᱾ ᱛᱚ ᱚᱸᱰᱮ ᱢᱟ ᱞᱟᱹᱲᱦᱟᱹᱭ ᱦᱩᱭᱩᱜᱼᱟ ᱚᱱᱠᱟ ᱢᱟ ᱚᱸᱰᱮᱱ ᱠᱚ ᱥᱚᱝᱜᱚᱴᱷᱚᱱ ᱥᱟᱞᱟᱜ᱾ ᱪᱮᱫᱟᱜ ᱥᱮ ᱱᱤᱛᱚᱜ ᱢᱟ ᱥᱚᱨᱠᱟᱨ ᱢᱟ ᱦᱟᱭᱡᱮᱠ ᱟᱠᱟᱫ ᱜᱮᱭᱟᱭ, ᱟᱨ ᱛᱟᱢᱟᱢ ᱨᱟᱡᱽᱱᱤᱛᱤᱠ ᱯᱟᱨᱴᱤ ᱚᱸᱰᱮ ᱠᱚ ᱥᱚᱝᱨᱚᱠᱷᱚᱱ ᱠᱚ ᱮᱢᱮᱜᱼᱟ, ᱥᱟᱯᱳᱨᱴ ᱠᱚ ᱮᱢᱮᱜᱼᱟ᱾ ᱥᱚᱨᱠᱟᱨ ᱢᱟ ᱥᱚᱝᱨᱚᱠᱷᱚᱱ ᱢᱟᱱᱮ ᱚᱨᱜᱟᱱᱟᱭᱤᱡᱽ ᱮᱫ ᱜᱮᱭᱟ, ᱞᱮᱠᱤᱱ ᱥᱮ ᱚᱸᱰᱮ ᱠᱷᱚᱱᱟᱜ ᱨᱟᱡᱽᱱᱤᱛᱤᱠ ᱯᱟᱨᱴᱤ, JMM party ᱢᱮᱱᱟᱭ, ᱡᱟᱦᱟᱸ ᱜᱚᱴᱵᱟᱱᱫᱷᱚᱱ ᱥᱚᱨᱠᱟᱨ ᱪᱟᱞᱟᱜ ᱠᱟᱱᱟ, ᱞᱩᱜᱩ ᱵᱩᱨᱩ ᱨᱮᱦᱚᱸ ᱜᱚᱴᱵᱟᱱᱫᱷᱚᱱ ᱜᱮ ᱪᱟᱞᱟᱜ ᱠᱟᱱᱟ᱾ ᱚᱸᱰᱮ ᱦᱚᱸ ᱚᱸᱰᱮᱱ ᱠᱚ ᱞᱳᱠᱟᱞ ᱡᱟᱦᱟᱸ ᱛᱤᱱᱟᱹᱜ ᱢᱮᱱᱟᱜ ᱠᱚᱣᱟ ᱦᱟᱸᱜ ᱵᱮᱵᱚᱥᱛᱷᱟ ᱥᱚᱝᱜᱚᱴᱷᱚᱱ, ᱡᱟᱦᱟᱸ ᱞᱩᱜᱩ ᱵᱩᱨᱩ ᱨᱮᱱᱟᱜ ᱡᱟᱦᱟᱸ ᱯᱩᱡᱟᱹ ᱯᱟᱴ ᱠᱚ ᱵᱮᱵᱚᱥᱛᱷᱟ ᱠᱚ ᱪᱟᱞᱟᱣ ᱦᱚᱪᱚᱭᱟ, ᱩᱱᱠᱩ ᱥᱟᱞᱟᱜ ᱥᱚᱝᱜᱚᱴᱷᱚᱱ ᱠᱟᱛᱮ ᱠᱚ ᱪᱟᱞᱟᱣᱮᱫ᱾ ᱞᱮᱠᱤᱱ ᱟᱵᱚ ᱡᱟᱦᱟᱸ ᱵᱚᱱ ᱠᱟᱹᱢᱤ ᱠᱟᱱᱟ, ᱟᱵᱚ ᱢᱤᱫᱴᱮᱱ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱥᱩᱥᱟᱹᱨᱤᱭᱟᱹ ᱞᱟᱹᱜᱤᱫ ᱵᱚᱱ ᱠᱟᱹᱢᱤ ᱠᱟᱱᱟ᱾ ᱞᱮᱠᱤᱱ ᱟᱵᱚᱣᱟᱜ ᱫᱚ ᱱᱚᱣᱟ ᱫᱚ ᱟᱱᱫᱮᱠᱷᱟᱭᱮᱫᱼᱟ ᱠᱚ, ᱠᱟᱨᱚᱱ ᱨᱟᱡᱽᱱᱤᱛᱤᱠ ᱯᱟᱨᱴᱤ ᱠᱟᱨᱚᱱ ᱛᱮ᱾ ᱥᱚᱛᱛᱟᱫᱷᱟᱨᱤ ᱯᱟᱨᱴᱤ ᱚᱱᱟ ᱜᱮ ᱠᱟᱹᱢᱤ ᱠᱟᱱᱟᱭ᱾ ᱟᱫᱚ ᱟᱵᱚ ᱡᱚᱠᱷᱚᱱ ᱡᱚᱛᱚᱱᱟᱜ ᱵᱚᱱ ᱴᱷᱤᱠᱟᱹ ᱫᱟᱲᱮᱭᱟᱜ ᱠᱟᱱᱟ ᱡᱟᱹᱲ ᱦᱚᱸ, ᱟᱫᱚ ᱱᱩᱠᱩ ᱪᱮᱛᱟᱱ ᱨᱮ ᱟᱵᱚ ᱵᱚᱱ ᱢᱟᱱᱮ ᱯᱚᱭᱮᱱᱴ ᱴᱩ ᱯᱚᱭᱮᱱᱴ ᱱᱚᱣᱟ ᱟᱵᱚ ᱥᱚᱨᱴ ᱟᱣᱩᱴ ᱦᱩᱭ ᱟᱵᱚᱱᱟ ᱠᱤ ᱪᱮᱫ ᱪᱮᱫ ᱱᱩᱠᱩ ᱪᱮᱛᱟᱱ ᱨᱮ ᱠᱟᱨᱣᱟᱭ ᱨᱮᱱᱟᱜ ᱞᱟᱹᱠᱛᱤ ᱠᱟᱱᱟ᱾ ᱟᱨ ᱛᱟᱢᱟᱢ ᱚᱞ ᱳᱵᱷᱟᱨ ᱧᱮᱞ ᱦᱩᱭ ᱟᱵᱚᱱᱟ, ᱯᱟᱨᱴᱤ ᱥᱮ ᱞᱮᱠᱟᱨ ᱥᱚᱢᱟᱡᱽ ᱫᱷᱟᱹᱵᱤᱡ ᱧᱮᱞ ᱦᱩᱭ ᱟᱵᱚᱱᱟ, ᱪᱮᱫ ᱠᱚ ᱚᱠᱟᱨᱮ ᱵᱟᱹᱲᱤᱡᱚᱜ ᱠᱟᱱᱛᱮ ᱟᱵᱚ ᱛᱟᱢᱟᱢ ᱢᱟᱱᱮ ᱯᱨᱚᱵᱷᱟᱵᱤᱛᱚᱜ ᱠᱟᱱᱟ ᱵᱚᱱ, ᱟᱨ ᱟᱵᱚᱣᱟᱜ ᱢᱟᱱᱮ ᱪᱮᱫ ᱦᱚᱸ ᱵᱟᱭ ᱵᱟᱧᱪᱟᱜ ᱠᱟᱱᱟ, ᱦᱟᱥᱟ ᱵᱷᱟᱥᱟ ᱟᱹᱰᱤ ᱜᱟᱱ ᱡᱤᱱᱤᱥ ᱵᱟᱭ ᱵᱟᱧᱪᱟᱜ ᱠᱟᱱᱟ᱾ ᱟᱨ ᱱᱤᱛᱚᱜ ᱱᱚᱣᱟ ᱡᱮᱱᱟᱨᱮᱥᱚᱱ ᱨᱮᱫᱚ ᱱᱤᱛᱚᱜ ᱟᱵᱚ ᱡᱚᱵ ᱛᱚᱠ ᱵᱟᱵᱚ ᱠᱟᱨᱣᱟᱭᱟ ᱥᱚᱝᱵᱤᱫᱷᱟᱱᱤᱠ ᱥᱛᱚᱨ ᱛᱮ, ᱠᱟᱹᱱᱩᱱᱤ ᱥᱛᱚᱨ ᱛᱮ, ᱛᱚᱵ ᱛᱚᱠ ᱟᱵᱚ ᱱᱚᱣᱟ ᱞᱟᱹᱲᱦᱟᱹᱭ ᱨᱮᱱᱟᱜ ᱡᱤᱛᱠᱟᱹᱨ ᱫᱚ ᱢᱩᱥᱠᱤᱞ ᱜᱮᱭᱟ᱾ ᱡᱟᱦᱟᱸ ᱞᱮᱠᱟ ᱢᱟᱱ ᱥᱟᱞᱠᱷᱟᱱ ᱜᱚᱢᱠᱮ ᱛᱟᱵᱚᱱ ᱯᱟᱹᱨᱥᱤ ᱡᱤᱛᱠᱟᱹᱨᱤᱭᱟᱹ ᱵᱮᱱᱟᱣ ᱟᱠᱟᱫ, ᱥᱚᱝᱵᱤᱫᱷᱟᱱ ᱨᱮᱱᱟᱜ ᱢᱤᱫᱴᱟᱝ ᱥᱛᱚᱨ ᱠᱟᱹᱢᱤ ᱫᱮᱠᱷᱟᱣ ᱟᱠᱟᱫ᱾ ᱥᱤᱵᱩ ᱥᱚᱨᱮᱱ ᱫᱚ ᱥᱚᱝᱵᱤᱫᱷᱟᱱ ᱨᱮᱱᱟᱜ ᱥᱛᱚᱨ ᱫᱚ ᱪᱮᱫ ᱠᱟᱹᱢᱤ ᱫᱮᱠᱷᱟᱣ ᱟᱠᱟᱫ? ᱪᱮᱫ ᱦᱚᱸ ᱛᱚ ᱵᱟᱭ ᱫᱮᱠᱷᱟᱣ ᱟᱠᱟᱫ᱾ ᱟᱨ ᱛᱮᱦᱮᱧ ᱯᱚᱱᱰᱤᱛ ᱨᱚᱜᱷᱩᱱᱟᱛᱷ ᱫᱚ ᱪᱮᱫ ᱠᱟᱹᱢᱤ ᱦᱚᱸ ᱵᱟᱭ ᱫᱮᱠᱷᱟᱣ ᱟᱠᱟᱫ, ᱠᱮᱵᱚᱞ ᱥᱠᱨᱤᱯᱴ ᱮ ᱵᱮᱱᱟᱣ ᱟᱠᱟᱫ᱾ ᱥᱠᱨᱤᱯᱴ ᱵᱮᱱᱟᱣ ᱞᱮᱠᱷᱟᱱ ᱢᱟ ᱢᱤᱫᱴᱟᱝ ᱵᱷᱟᱥᱟ ᱢᱟ ᱵᱟᱭ ᱰᱮᱵᱷᱞᱚᱯᱚᱜᱼᱟ᱾ ᱛᱚ ᱡᱟᱦᱟᱸᱭ ᱵᱚᱱ ᱵᱮᱱᱟᱣ ᱫᱟᱲᱮᱭᱟᱜᱼᱟ, ᱟᱹᱞᱤᱧ ᱦᱚᱸᱞᱤᱧ ᱵᱮᱱᱟᱣ ᱫᱟᱲᱮᱭᱟᱜ ᱜᱮᱭᱟ ᱥᱠᱨᱤᱯᱴ ᱫᱚ᱾ ᱟᱫᱚ ᱠᱟᱛᱷᱟ ᱦᱩᱭᱩᱜ ᱠᱟᱱᱟ, ᱢᱤᱫᱴᱟᱝ ᱠᱟᱹᱱᱩᱱ ᱨᱮ ᱚᱠᱚᱭ ᱪᱮᱫ ᱟᱥᱛᱷᱟᱱᱮ ᱮᱢ ᱦᱚᱪᱚ ᱟᱠᱟᱫ? ᱥᱤᱵᱩ ᱥᱚᱨᱮᱱ ᱦᱚᱸᱛᱚ ᱢᱤᱫᱴᱟᱝ ᱜᱟᱱ ᱡᱤᱱᱤᱥ ᱦᱚᱸᱛᱚ ᱟᱹᱫᱤᱵᱟᱹᱥᱤ ᱞᱟᱹᱜᱤᱫ, ᱟᱵᱚ ᱥᱟᱱᱛᱟᱲ ᱥᱚᱢᱟᱡᱽ ᱞᱟᱹᱜᱤᱫ ᱪᱮᱫ ᱦᱚᱸᱛᱚ ᱢᱤᱫᱴᱟᱝ ᱥᱚᱝᱵᱤᱫᱷᱟᱱ ᱨᱮ ᱢᱤᱫᱴᱟᱝ ᱠᱟᱹᱱᱩᱱ ᱜᱮ ᱵᱟᱭ ᱵᱮᱱᱟᱣ ᱟᱠᱟᱫ ᱵᱚᱱᱟ᱾ ᱟᱨ ᱛᱮᱦᱮᱧ ᱯᱚᱱᱰᱤᱛ ᱨᱚᱜᱷᱩᱱᱟᱛᱷ ᱦᱚᱸᱛᱚ ᱵᱟᱭ ᱵᱮᱱᱟᱣ ᱟᱠᱟᱫ᱾ ᱡᱟᱦᱟᱸ ᱞᱮᱠᱟ ᱥᱟᱞᱠᱷᱟᱱ ᱜᱚᱢᱠᱮ ᱯᱟᱹᱨᱥᱤ ᱡᱤᱛᱠᱟᱹᱨ ᱨᱮᱭᱟᱜ ᱟᱵᱚ ᱟᱴᱷᱣᱮᱸ ᱥᱩᱪᱤ ᱨᱮ ᱟᱵᱚᱣᱟᱜ ᱵᱷᱟᱥᱟ ᱥᱟᱹᱢᱤᱞ ᱟᱠᱟᱱᱟ, ᱱᱚᱣᱟ ᱞᱟᱹᱜᱤᱫ ᱛᱮ ᱡᱤᱛᱠᱟᱹᱨ ᱮ ᱮᱢ ᱟᱠᱟᱫ ᱵᱚᱱᱟ᱾ ᱟᱨ ᱛᱮᱦᱮᱧ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱦᱩᱭᱱᱟ ᱟᱨ ᱥᱤᱵᱩ ᱥᱚᱨᱮᱱ ᱫᱚ ᱪᱮᱫ ᱠᱤᱱ ᱪᱤᱠᱟᱹ ᱟᱠᱟᱫ? ᱪᱮᱫ ᱦᱚᱸᱛᱚ ᱵᱟᱝ, ᱠᱷᱟᱹᱞᱤ ᱥᱚᱢᱟᱡᱽ ᱨᱮ ᱮᱡᱮᱱᱰᱟ ᱠᱤᱱ ᱠᱟᱹᱢᱤ ᱟᱠᱟᱫ, ᱨᱟᱡᱽᱱᱤᱛᱤᱠ ᱟᱠᱟᱫ ᱠᱤᱱ᱾ ᱟᱨ ᱚᱱᱟ ᱨᱟᱡᱽᱱᱤᱛᱤ ᱠᱟᱨᱚᱱ ᱛᱮ ᱟᱵᱚ ᱵᱤᱪ ᱨᱮ ᱟᱵᱚ ᱵᱟᱴᱣᱟᱨᱟ ᱟᱠᱟᱱᱟ ᱵᱚᱱ᱾ ᱱᱤᱛᱚᱜ ᱟᱹᱛᱩ ᱴᱚᱞᱟ ᱫᱷᱟᱹᱵᱤᱡ ᱠᱷᱚᱱ ᱦᱚᱲ ᱠᱚ ᱦᱟᱹᱴᱤᱧ ᱟᱠᱟᱱᱟ᱾ ᱯᱩᱨᱟᱹ ᱢᱟᱹᱡᱷᱤ ᱯᱟᱨᱜᱟᱱᱟ ᱡᱚᱛᱚ ᱵᱤ ᱴᱤᱢ ᱠᱚ ᱠᱟᱹᱢᱤ ᱠᱟᱱᱟ᱾ ᱮᱱᱠᱷᱟᱱ ᱱᱤᱛᱚᱜ ᱡᱟᱦᱟᱸ ᱛᱤᱱᱟᱹᱜ ᱜᱮ ᱱᱩᱠᱩ ᱢᱟᱱᱮ ᱵᱮᱠᱛᱤᱜᱚᱛ ᱟᱠᱚᱣᱟᱜ ᱢᱟᱱᱮ ᱡᱟᱦᱟᱸ ᱵᱟᱹᱲᱤᱡ ᱠᱟᱹᱢᱤ ᱛᱟᱠᱚ ᱢᱮᱱᱟᱜᱼᱟ, ᱚᱱᱟ ᱪᱮᱛᱟᱱ ᱨᱮ ᱟᱵᱚ ᱡᱟᱦᱟᱸ ᱛᱤᱱᱟᱹᱜ ᱟᱵᱚ ᱱᱤᱛᱚᱜ ᱢᱟ ᱦᱟᱸᱜ ᱵᱚᱱ ᱡᱩᱲᱟᱹᱣ ᱟᱠᱟᱱᱟ ᱥᱮᱸᱜᱮᱞ ᱚᱵᱷᱤᱭᱟᱱ ᱨᱮ, ᱟᱵᱚ ᱥᱟᱞᱟᱜ ᱡᱟᱦᱟᱸ ᱠᱚ ᱡᱤᱱᱤᱥ ᱨᱮ ᱡᱟᱦᱟᱱᱟᱜ ᱥᱟᱢᱟᱥᱟ ᱦᱤᱡᱩᱜ ᱠᱟᱱᱟ, ᱡᱟᱦᱟᱸᱭ ᱱᱩᱠᱩ ᱟᱵᱚᱨᱮᱱ ᱫᱩᱥᱢᱚᱱ, ᱟᱵᱚᱨᱮᱱ ᱫᱩᱥᱢᱚᱱ ᱫᱚ ᱟᱵᱚᱨᱮᱱ ᱥᱚᱢᱟᱡᱽ ᱛᱟᱞᱟ ᱨᱮᱜᱮ ᱢᱮᱱᱟᱜ ᱠᱚᱣᱟ, ᱱᱩᱠᱩ ᱪᱮᱛᱟᱱ ᱨᱮ ᱟᱨᱯᱟᱨ ᱱᱩᱠᱩ ᱠᱟᱨᱣᱟᱭ ᱫᱚᱨᱠᱟᱨ ᱠᱟᱱᱟ᱾ ᱚᱱᱟ ᱯᱚᱨᱮ ᱡᱚᱠᱷᱚᱱ ᱱᱩᱠᱩ ᱥᱟᱡᱟ ᱠᱚ ᱧᱟᱢ ᱤᱫᱤᱭᱟ, ᱛᱚᱵᱮ ᱮᱱᱟ ᱠᱚ ᱥᱟᱥᱚᱱ ᱤᱫᱤᱜᱼᱟ, ᱛᱚᱵᱮ ᱮᱱᱟ ᱱᱩᱠᱩ ᱵᱚᱱ ᱪᱟᱵᱟ ᱫᱟᱲᱮᱭᱟᱠᱚᱣᱟ ᱟᱵᱚᱨᱮᱱ ᱫᱩᱥᱢᱚᱱ᱾ ᱟᱨ ᱱᱚᱝᱠᱟ ᱠᱟᱛᱮ ᱟᱵᱚ ᱵᱚᱱ ᱠᱟᱨᱣᱟᱭᱟᱵᱚᱱ, ᱛᱚ ᱱᱚᱣᱟ ᱢᱮᱥᱮᱡᱽ ᱦᱚᱸᱵᱚᱱ ᱧᱟᱢᱟ, ᱟᱵᱚ ᱛᱟᱞᱟᱨᱮ, ᱥᱚᱢᱟᱡᱽ ᱛᱟᱞᱟᱨᱮ ᱢᱮᱥᱮᱡᱽ ᱠᱚ ᱧᱟᱢᱟ᱾ ᱛᱚ ᱠᱟᱹᱡ ᱠᱟᱹᱡ ᱛᱮ ᱟᱵᱚᱣᱟᱜ ᱨᱮᱦᱚᱸ ᱠᱚ ᱡᱚᱲᱟᱣ ᱤᱫᱤᱜ ᱟᱠᱚ᱾ ᱟᱨ ᱱᱚᱣᱟ ᱡᱤᱱᱤᱥ ᱡᱟᱦᱟᱸ ᱟᱵᱚᱣᱟᱜ ᱡᱟᱦᱟᱸ ᱢᱤᱫᱴᱮᱱ ᱢᱤᱥᱚᱱ ᱠᱟᱱᱟ, ᱚᱱᱟ ᱦᱚᱸ ᱢᱤᱫᱴᱮᱱ ᱥᱚᱯᱷᱚᱞ ᱵᱚᱱ ᱧᱟᱢᱟ᱾ ᱟᱨ ᱱᱚᱝᱠᱟ ᱠᱟᱛᱮ ᱨᱟᱡᱽᱱᱤᱛᱤᱠ ᱫᱚ ᱦᱚᱸ ᱯᱨᱚᱵᱷᱟᱵᱽ ᱵᱚᱱ ᱮᱢ ᱫᱟᱲᱮᱭᱟᱜᱼᱟ ᱛᱟᱭᱚᱢ ᱫᱚ, ᱠᱤ ᱵᱟᱝᱟ ᱢᱮᱱᱛᱮ ᱱᱚᱣᱟ ᱟᱵᱚ ᱪᱮᱫ ᱵᱚᱱ ᱠᱟᱹᱢᱤ ᱠᱟᱱᱟ ᱟᱨ ᱥᱚᱢᱟᱡᱽ ᱨᱮ ᱱᱚᱣᱟ ᱪᱮᱫ ᱟᱣᱩᱴᱯᱩᱴ ᱵᱚᱱ ᱧᱟᱢᱮᱫᱼᱟ᱾ ᱟᱫᱚ ᱠᱟᱛᱷᱟ ᱦᱩᱭᱩᱜ ᱠᱟᱱᱟ, ᱟᱵᱚ ᱢᱟᱱᱮ ᱡᱟᱦᱟᱸ ᱜᱮ ᱱᱤᱛᱚᱜ ᱟᱵᱚ ᱥᱚᱢᱚᱥᱭᱟ ᱦᱩᱭᱩᱜ ᱠᱟᱱᱟ, ᱡᱟᱦᱟᱸ ᱨᱟᱡᱽᱱᱤᱛᱤᱠ ᱥᱚᱢᱚᱥᱭᱟ ᱦᱩᱭᱩᱜ ᱠᱟᱱ, ᱥᱟᱢᱟᱡᱤᱠ ᱠᱟᱨᱚᱱ ᱦᱩᱭᱩᱜ ᱠᱟᱱ, ᱡᱟᱦᱟᱸ ᱟᱵᱚ ᱢᱤᱫᱴᱮᱡ ᱯᱨᱚᱵᱞᱮᱢ, ᱡᱟᱦᱟᱸ ᱞᱮᱠᱟᱱ ᱯᱨᱚᱵᱞᱮᱢ ᱜᱮ ᱦᱩᱭᱩᱜ ᱠᱟᱱ, ᱵᱮᱠᱛᱤᱜᱚᱛ ᱯᱨᱚᱵᱞᱮᱢ ᱦᱩᱭᱩᱜ ᱠᱟᱱᱟ, ᱭᱟ ᱥᱟᱢᱩᱦᱤᱠ ᱯᱨᱚᱵᱞᱮᱢ ᱦᱩᱭᱩᱜ ᱠᱟᱱᱟ, ᱡᱟᱦᱟᱸ ᱠᱚᱢᱩᱱᱤᱴᱤ ᱯᱨᱚᱵᱞᱮᱢ ᱦᱩᱭᱩᱜ ᱠᱟᱱᱟ, ᱱᱚᱣᱟ ᱠᱚ ᱡᱤᱱᱤᱥ ᱨᱮ ᱟᱵᱚ ᱮᱠᱫᱚᱢ ᱥᱟᱝᱵᱤᱫᱷᱟᱱᱤᱠ ᱥᱛᱚᱨ ᱛᱮ ᱠᱟᱨᱣᱟᱭ ᱫᱚᱨᱠᱟᱨ ᱠᱟᱱᱟ᱾ ᱛᱚᱵᱮ ᱮᱱᱟᱝ ᱵᱚᱱ ᱫᱮᱠᱷᱟᱣ ᱫᱟᱲᱮᱭᱟᱠᱚᱣᱟ ᱟᱨ ᱦᱚᱲ ᱦᱚᱸᱠᱚ ᱵᱟᱰᱟᱭ ᱫᱟᱲᱮᱭᱟᱜᱼᱟ, ᱵᱟᱝᱟ ᱢᱤᱫᱴᱮᱱ ᱟᱵᱚ ᱥᱮᱸᱜᱮᱞ ᱚᱵᱷᱤᱭᱟᱱ ᱪᱮᱫ ᱠᱚ ᱠᱟᱹᱢᱤ ᱠᱟᱱᱟ ᱟᱨ ᱥᱚᱢᱟᱡᱽ ᱪᱮᱫ ᱯᱨᱚᱯᱷᱤᱴ ᱮ ᱧᱟᱢᱚᱜᱼᱟ᱾ ᱚᱱᱟ ᱵᱮᱠᱛᱤᱜᱚᱛ ᱦᱚᱸ ᱟᱵᱚ ᱵᱮᱠᱛᱤᱜᱚᱛ ᱪᱮᱛᱟᱱ ᱨᱮ ᱡᱟᱦᱟᱸᱭᱟᱜ ᱵᱚᱱ ᱠᱟᱨᱣᱟᱭᱟ, ᱟᱵᱚ ᱵᱚᱱ ᱜᱚᱲᱚᱣᱟᱭ ᱠᱟᱱᱟ, ᱩᱱᱤ ᱪᱮᱫ ᱥᱮ ᱯᱷᱟᱭᱫᱟᱭ ᱧᱟᱢᱮᱜᱼᱟ ᱥᱮ ᱞᱚᱥ ᱮ ᱧᱟᱢᱮᱜᱼᱟ᱾ ᱟᱨ ᱥᱚᱢᱟᱡᱽ ᱵᱟᱠᱷᱨᱟ ᱦᱚᱸ ᱪᱮᱫ ᱵᱚᱱ ᱠᱟᱹᱢᱤ ᱠᱟᱱᱟ, ᱡᱟᱦᱟᱸ ᱞᱮᱠᱟ ᱟᱵᱚ ᱢᱩᱨ ᱨᱩᱢᱩᱜ ᱠᱚ, ᱰᱟᱸᱰᱚᱢ ᱠᱚ, ᱰᱟᱹᱦᱤ ᱯᱟᱱᱛᱮ ᱠᱚ, ᱱᱚᱣᱟ ᱠᱚᱦᱚᱸ ᱵᱚᱱ ᱠᱟᱹᱢᱤ ᱠᱟᱱᱟ᱾ ᱱᱚᱣᱟ ᱢᱤᱫᱴᱮᱱ ᱠᱚᱢᱚᱱ ᱥᱚᱢᱚᱥᱥᱟ ᱦᱩᱭᱱᱟ, ᱱᱚᱣᱟ ᱠᱚᱫᱚ ᱡᱚᱛᱚ ᱥᱚᱢᱟᱡᱽ ᱵᱟᱠᱷᱨᱟ ᱛᱮ ᱞᱟᱹᱭ᱾ ᱚᱠᱟ ᱵᱮᱠᱛᱤᱜᱚᱛ ᱥᱚᱢᱚᱥᱥᱟ ᱦᱩᱭᱱᱟ, ᱡᱟᱦᱟᱸ ᱞᱮᱠᱟ ᱱᱩᱭ ᱥᱤᱵᱩ ᱦᱟᱲᱟᱢ ᱪᱮᱫ ᱵᱟᱹᱲᱤᱡ ᱮ ᱠᱟᱹᱢᱤ ᱟᱠᱟᱫ, ᱩᱱᱤ ᱪᱮᱛᱟᱱ ᱨᱮᱦᱚᱸ ᱠᱟᱨᱣᱟᱭ ᱫᱚᱨᱠᱟᱨ ᱠᱟᱱᱟ᱾ ᱦᱮᱢᱚᱱᱛ ᱥᱚᱨᱮᱱ ᱪᱮᱫ ᱮ ᱵᱟᱹᱲᱤᱡ ᱠᱟᱱᱟ, ᱩᱱᱤ ᱪᱮᱛᱟᱱ ᱨᱮᱦᱚᱸ ᱠᱟᱨᱣᱟᱭ ᱫᱚᱨᱠᱟᱨ ᱠᱟᱱᱟ᱾ ᱛᱮᱦᱮᱧ ᱟᱹᱛᱩ ᱴᱚᱞᱟ ᱨᱮ ᱢᱟᱹᱡᱷᱤ ᱠᱚᱠᱚ ᱵᱟᱹᱲᱤᱡᱮᱜᱼᱟ, ᱱᱩᱠᱩ ᱪᱮᱛᱟᱱ ᱨᱮᱦᱚᱸ ᱠᱟᱨᱣᱟᱭ ᱫᱚᱨᱠᱟᱨ ᱠᱟᱱᱟ᱾ ᱛᱚᱵᱮ ᱮᱱᱟᱝ ᱟᱵᱚ ᱵᱚᱱ ᱠᱟᱹᱵᱩ ᱫᱟᱲᱮᱭᱟᱠᱚᱣᱟ᱾ ᱟᱫᱚ ᱱᱚᱣᱟ ᱠᱚ ᱠᱟᱛᱷᱟ ᱢᱮᱱ ᱠᱟᱛᱮ ᱜᱮ ᱟᱨᱦᱚᱸ ᱠᱟᱛᱷᱟ ᱠᱚᱫᱚ ᱦᱟᱸᱜ ᱵᱚᱱ ᱞᱟᱹᱯᱟᱹᱭᱟᱵᱚᱱ᱾ ᱟᱨ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱠᱮᱪᱮᱫᱮᱜᱼᱟ᱾ ᱟᱨ ᱢᱟ, ᱡᱚᱛᱚ ᱠᱚ ᱟᱵᱚ ᱟᱨᱦᱚᱸ ᱢᱮᱱᱟᱜ ᱠᱚᱣᱟ ᱛᱟᱵᱚᱱ, ᱵᱚᱱ ᱞᱟᱹᱭ ᱤᱫᱤᱭᱟ᱾ ᱡᱚᱦᱟᱨ᱾ ᱥᱤᱛᱟᱹᱨᱟᱢ ᱥᱚᱨᱮᱱ ᱜᱚᱢᱠᱮ ᱛᱤᱠᱤᱱᱟᱜ ᱠᱟᱛᱷᱟ ᱵᱚᱱ ᱟᱸᱡᱚᱢ ᱠᱮᱜᱼᱟ, ᱟᱹᱰᱤ ᱠᱮᱴᱮᱡ ᱥᱟᱺᱦᱤᱡ ᱠᱤᱱ ᱨᱚᱲ ᱨᱟᱠᱟᱵ ᱠᱮᱜᱼᱟ᱾ ᱟᱫᱚ ᱢᱟ ᱱᱤᱛᱚᱜ ᱟᱵᱚ ᱛᱟᱞᱟᱨᱮ ᱥᱤᱛᱟᱹᱨᱟᱢ ᱥᱚᱨᱮᱱ ᱜᱚᱢᱠᱮ ᱛᱤᱠᱤᱱ ᱛᱟᱭᱚᱢ ᱛᱟᱨᱚᱠ ᱥᱚᱨᱮᱱ ᱜᱚᱢᱠᱮ ᱛᱤᱠᱤᱱ ᱛᱩᱞ ᱟᱠᱟᱫ᱾ ᱜᱚᱢᱠᱮ, ᱢᱟ ᱟᱹᱵᱤᱱᱟᱜ ᱢᱟᱹᱭᱤᱠ ᱡᱷᱤᱡ ᱠᱟᱛᱮ ᱠᱟᱛᱷᱟ ᱵᱤᱱ ᱫᱚᱦᱚᱭᱟ᱾ ᱛᱟᱨᱚᱠ ᱥᱚᱨᱮᱱ ᱜᱚᱢᱠᱮ ᱛᱟᱵᱚ ᱳᱭᱮᱥᱴ ᱵᱮᱝᱜᱚᱞ, ᱢᱟᱹᱭᱤᱠ ᱡᱷᱤᱡ ᱠᱟᱛᱮ ᱟᱹᱵᱤᱱᱟᱜ ᱠᱟᱛᱷᱟ ᱵᱤᱱ ᱫᱚᱦᱚᱭᱟ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱟᱱᱟᱠᱩᱞᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱦᱚᱞᱟ ᱡᱟᱦᱟᱸ ᱠᱟᱛᱷᱟ ᱟᱵᱚᱭᱤᱡ ᱜᱚᱢᱠᱮ ᱫᱚᱦᱚ ᱠᱮᱫᱟᱭ ᱡᱩᱢ ᱛᱟᱞᱟᱛᱮ, ᱥᱟᱹᱨᱤᱜᱮ ᱯᱩᱨᱟᱹ ᱥᱚᱢᱟᱡᱽ ᱟᱵᱚᱣᱟᱜ ᱱᱤᱛᱚᱜ ᱡᱟᱦᱟᱸ ᱯᱚᱨᱤᱥᱛᱷᱤᱛᱤ ᱨᱮ ᱪᱟᱞᱟᱜ ᱠᱟᱱᱟ, ᱱᱤᱭᱟᱹ ᱯᱚᱨᱤᱥᱛᱷᱤᱛᱤ ᱡᱚᱱᱱᱮ ᱥᱟᱹᱨᱤᱜᱮ ᱡᱟᱦᱟᱸᱭ ᱵᱚ ᱜᱩᱨᱩ ᱞᱮᱠᱟ ᱵᱚ ᱥᱟᱢᱟᱝ ᱞᱮᱫ ᱠᱚᱣᱟ, ᱱᱩᱝᱠᱤᱱ ᱜᱮ ᱟᱵᱚ ᱠᱚ ᱜᱚᱡ ᱠᱮᱫ ᱠᱚᱣᱟ᱾ ᱚᱨᱛᱷᱟᱛ ᱯᱚᱱᱰᱤᱛ ᱨᱚᱜᱷᱩᱱᱟᱛᱷ ᱢᱩᱨᱢᱩ ᱱᱚᱛᱮ ᱜᱩᱨᱩ ᱢᱮᱱᱛᱮ ᱵᱚ ᱥᱟᱢᱟᱝ ᱠᱮᱫᱮᱭᱟ ᱵᱷᱟᱨᱚᱛ ᱨᱮᱱ ᱥᱟᱱᱛᱟᱲ ᱟᱹᱫᱤᱵᱟᱹᱥᱤ ᱠᱚ᱾ ᱟᱨ ᱢᱤᱫᱴᱮᱱ ᱜᱩᱨᱩ ᱡᱟᱦᱟᱸᱭ ᱫᱚ ᱥᱤᱵᱩ ᱥᱚᱨᱮᱱ, ᱫᱤᱥᱚᱢ ᱜᱩᱨᱩ ᱞᱮᱠᱟ ᱧᱩᱛᱩᱢ ᱠᱟᱛᱮ ᱵᱚ ᱥᱟᱢᱟᱝ ᱠᱮᱫᱮᱭᱟ᱾ ᱢᱮᱱᱠᱷᱟᱱ ᱱᱩᱠᱤᱱ ᱜᱩᱨᱩ ᱫᱟᱨᱟᱭ ᱛᱮ ᱡᱟᱦᱟᱸ ᱯᱚᱨᱤᱥᱛᱷᱤᱛᱤ ᱥᱟᱱᱛᱟᱲᱟᱜ ᱱᱤᱛᱚᱜ ᱦᱤᱡᱩᱜ, ᱢᱟᱱᱮ ᱛᱮᱭᱟᱨ ᱟᱠᱟᱱᱟ, ᱱᱤᱛ ᱢᱟ ᱜᱚᱡ ᱪᱟᱵᱟ ᱨᱮ ᱢᱮᱱᱟᱜ ᱵᱚᱱᱟ᱾ ᱱᱚᱰᱮ ᱠᱷᱚᱱ ᱮᱠᱢᱟᱛᱨᱚ ᱵᱟᱧᱪᱟᱣ ᱫᱟᱲᱮᱭᱟᱵᱚᱱᱟᱭ ᱟᱵᱚᱭᱤᱡ ᱡᱤᱭᱟᱹᱲ ᱵᱚᱸᱜᱟ ᱢᱟᱱ ᱥᱟᱞᱠᱷᱟᱱ ᱜᱚᱢᱠᱮ ᱜᱮ᱾ ᱱᱚᱣᱟ ᱫᱚ ᱯᱨᱚᱢᱟᱱᱤᱛ ᱢᱮᱱᱟᱜᱼᱟ, ᱱᱚᱣᱟ ᱫᱚ ᱮᱭᱥᱮ ᱦᱤ ᱵᱟᱵᱚ ᱨᱚᱲ ᱮᱫᱟ᱾ ᱱᱚᱣᱟ ᱫᱚ ᱡᱚᱞ ᱡᱟᱱᱛᱚ ᱩᱫᱟᱦᱚᱨᱚᱱ ᱦᱤᱥᱟᱹᱵ ᱛᱮᱵᱚ ᱞᱟᱹᱭ ᱫᱟᱲᱮᱭᱟᱜᱼᱟ᱾ ᱡᱟᱦᱟᱸ ᱵᱷᱟᱥᱟ, ᱥᱟᱱᱛᱟᱞᱤ ᱵᱷᱟᱥᱟ 8 ᱥᱤᱰᱩᱞ ᱨᱮ ᱥᱮᱞᱮᱫ ᱮᱱᱟ, ᱱᱚᱣᱟ ᱵᱷᱟᱥᱟ ᱟᱹᱰᱤ ᱞᱟᱹᱲᱦᱟᱹᱭ ᱠᱟᱫᱟᱭ ᱱᱩᱭ ᱜᱚᱢᱠᱮ, ᱞᱟᱹᱲᱦᱟᱹᱭ ᱠᱟᱛᱮ ᱡᱤᱛᱠᱟᱹᱨᱟᱜ ᱵᱚᱱᱟᱭ ᱡᱮᱜᱮᱛ ᱡᱟᱠᱟᱛ ᱥᱟᱞᱠᱷᱟᱱ ᱢᱩᱨᱢᱩ ᱜᱚᱢᱠᱮ᱾ ᱱᱚᱣᱟ ᱫᱤᱥᱚᱢ ᱨᱮᱱ ᱥᱟᱱᱛᱟᱲ ᱥᱮ ᱟᱹᱫᱤᱵᱟᱹᱥᱤ ᱦᱚᱭᱛᱚ ᱵᱟᱰᱟᱭ ᱠᱟᱛᱮ ᱨᱮᱦᱚᱸ ᱵᱟᱠᱚ ᱵᱟᱰᱟᱭ ᱞᱮᱫᱟ ᱱᱤᱛ ᱦᱟᱹᱵᱤᱡ᱾ ᱱᱚᱣᱟ ᱡᱚᱱᱱᱚ ᱟᱹᱰᱤ ᱜᱟᱱ ᱥᱚᱝᱜᱚᱴᱷᱚᱱ ᱜᱮ ᱢᱩᱞᱚᱛᱚ ᱫᱟᱭᱤ ᱦᱤᱥᱟᱹᱵ ᱛᱮᱧ ᱢᱮᱛᱟ ᱠᱚᱣᱟ᱾ ᱡᱮᱢᱚᱱ ᱡᱷᱚᱛᱚ ᱜᱚᱢᱠᱮ ᱜᱮ, ᱡᱷᱚᱛᱚ ᱥᱚᱝᱜᱚᱴᱷᱚᱱ ᱜᱮ ᱤᱧᱤᱧ ᱧᱮᱞ ᱧᱟᱢ ᱮᱫᱟ ᱡᱮ ᱱᱩᱠᱤᱱ ᱢᱟᱨᱮ ᱜᱩᱨᱩ ᱯᱨᱚᱡᱮᱠᱴ ᱠᱟᱛᱮ ᱠᱚ ᱥᱟᱢᱟᱝ ᱠᱮᱫᱟ᱾ ᱡᱮᱭᱥᱮ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱥᱚᱝᱜᱚᱴᱷᱚᱱ, ᱟᱨᱚ ᱟᱭᱢᱟ ᱨᱚᱠᱚᱢ ᱥᱚᱝᱜᱚᱴᱷᱚᱱ ᱡᱟᱦᱟᱸ ᱪᱟᱞᱟᱜ ᱠᱟᱱᱟ ᱱᱤᱛ ᱫᱷᱟᱹᱨᱤᱡ, ᱱᱩᱠᱩ ᱫᱚ ᱡᱟᱦᱟᱸᱭ ᱵᱟᱹᱲᱤᱡ ᱥᱮᱫ ᱠᱚ ᱤᱫᱤᱭᱮᱫᱟ, ᱱᱩᱠᱤᱱ ᱜᱩᱨᱩ ᱟᱜ ᱧᱩᱛᱩᱢ ᱜᱮᱠᱚ ᱥᱟᱢᱟᱝ ᱠᱟᱫᱟ᱾ ᱢᱮᱱᱠᱷᱟᱱ ᱡᱟᱦᱟᱸᱭ ᱜᱩᱨᱩ ᱡᱤᱣᱮᱫ ᱵᱚᱸᱜᱟ ᱥᱟᱞᱠᱷᱟᱱ ᱢᱩᱨᱢᱩ ᱮᱠᱫᱚᱢ ᱠᱟᱹᱢᱤ ᱠᱟᱛᱮ ᱩᱫᱩᱜ ᱟᱫ ᱠᱚᱣᱟᱭ, ᱢᱮᱱᱠᱷᱟᱱ ᱱᱩᱭ ᱜᱩᱨᱩ ᱥᱮ ᱱᱩᱭ ᱜᱚᱢᱠᱮ ᱫᱚ ᱵᱟᱠᱚ ᱥᱟᱢᱟᱝ ᱫᱟᱲᱮᱭᱟᱜ ᱠᱟᱱᱟ᱾ ᱚᱨᱛᱷᱟᱛ ᱢᱟᱨᱮ ᱜᱩᱨᱩ ᱥᱟᱢᱟᱝ ᱠᱟᱛᱮ ᱜᱮ ᱱᱩᱠᱩᱣᱟᱜ ᱫᱚᱠᱟᱱ ᱫᱚ ᱪᱟᱞᱟᱜ ᱠᱟᱱᱟ᱾ ᱟᱫᱚ ᱱᱚᱣᱟ ᱡᱚᱱᱱᱚ ᱥᱟᱹᱨᱤᱜᱮ ᱱᱩᱠᱩ ᱥᱚᱝᱜᱚᱴᱷᱚᱱ ᱠᱚ ᱡᱟᱦᱟᱸᱭ ᱠᱚ ᱠᱟᱹᱢᱤᱭᱮᱫᱟ, ᱱᱩᱠᱩ ᱯᱩᱨᱟᱹᱯᱩᱨᱤ ᱫᱟᱭᱤ ᱢᱮᱱᱛᱮᱧ ᱢᱮᱛᱟ ᱠᱚᱣᱟ ᱡᱮ ᱥᱟᱹᱨᱤᱭᱟᱜ ᱠᱟᱛᱷᱟ ᱵᱟᱯᱮ ᱯᱨᱚᱪᱟᱨ ᱫᱟᱲᱮᱭᱟᱜ ᱠᱟᱱᱟ᱾ ᱟᱨ ᱟᱵᱚ ᱠᱚᱣᱟᱜ ᱦᱚᱸ ᱵᱷᱩᱞ ᱦᱩᱭᱩᱜ ᱠᱟᱱᱟ ᱱᱚᱣᱟ ᱜᱮ, ᱡᱮ ᱟᱵᱚ ᱱᱩᱠᱩ ᱡᱟᱦᱟᱸᱭ ᱥᱚᱝᱜᱚᱴᱷᱚᱱ ᱜᱮ ᱱᱩᱠᱤᱱ ᱠᱤᱱ ᱥᱟᱢᱟᱝ ᱠᱟᱜ ᱠᱚᱣᱟ, ᱱᱩᱠᱩ ᱥᱚᱝᱜᱚᱴᱷᱚᱱ ᱪᱮᱛᱟᱱ ᱟᱵᱚ ᱥᱮᱨᱚᱠᱚᱢ ᱵᱷᱟᱵᱮ ᱡᱳᱨᱟᱞᱳ ᱥᱟᱣᱟᱞ ᱵᱟᱵᱚ ᱫᱚᱦᱚ ᱫᱟᱲᱮᱭᱟᱜ ᱠᱟᱱᱟ᱾ ᱢᱟᱨᱮ ᱜᱩᱨᱩ ᱪᱮᱫᱟᱜ ᱯᱮ ᱯᱨᱚᱪᱟᱨᱮᱫ ᱠᱚᱣᱟ ᱱᱤᱱᱟᱹᱜ ᱫᱤᱱ ᱫᱷᱚᱨᱮ? ᱯᱨᱚᱪᱟᱨ ᱠᱟᱛᱮ ᱢᱟ ᱱᱤᱛ ᱛᱮ ᱥᱟᱱᱛᱟᱲ ᱟᱹᱫᱤᱵᱟᱹᱥᱤ ᱫᱚᱠᱚ ᱜᱩᱡᱩᱜ ᱠᱟᱱ ᱜᱮᱭᱟ᱾ ᱚᱠᱚᱭ ᱵᱟᱧᱪᱟᱣ ᱟᱠᱟᱫ ᱵᱚᱱᱟᱭ? ᱡᱮᱣᱮᱫ ᱵᱚᱸᱜᱟ ᱜᱮᱥᱮ᱾ ᱛᱟᱦᱚᱞᱮ ᱱᱩᱭ ᱡᱮᱣᱮᱫ ᱵᱚᱸᱜᱟ ᱧᱩᱛᱩᱢ ᱪᱮᱫᱟᱜ ᱵᱟᱯᱮ ᱞᱟᱹᱭ ᱫᱟᱲᱮᱭᱟᱜ ᱠᱟᱱᱟ? ᱪᱮᱫᱟᱜ ᱥᱚᱛ ᱥᱟᱦᱚᱥ ᱩᱱᱟᱹᱜ ᱵᱟᱹᱱᱩᱜ ᱛᱟᱯᱮᱭᱟ? ᱛᱮᱦᱮᱧ ᱯᱟᱨᱞᱟᱢᱮᱱᱴ ᱨᱮ ᱞᱟᱹᱲᱦᱟᱹᱭ ᱠᱮᱫᱟᱭ ᱢᱤᱫᱴᱮᱱ ᱜᱚᱢᱠᱮ, ᱫᱤᱱᱟᱹᱢᱮ ᱞᱟᱹᱲᱦᱟᱹᱭ ᱠᱟᱛᱮ ᱚᱱᱟᱭ ᱡᱤᱛᱠᱟᱹᱨᱟᱜ ᱵᱚᱱᱟᱭ᱾ ᱱᱤᱛ ᱡᱟᱦᱟᱸ ᱞᱟᱹᱲᱦᱟᱹᱭ ᱨᱮ ᱢᱮᱱᱟᱭ, ᱥᱟᱨᱱᱟ ᱫᱷᱚᱨᱚᱢ ᱠᱳᱰ ᱡᱟᱛᱮ ᱧᱟᱢᱚᱜ ᱢᱟ, ᱱᱚᱣᱟ ᱞᱟᱹᱲᱦᱟᱹᱭ ᱨᱮᱦᱚᱸ ᱱᱤᱛ ᱦᱚᱸ ᱢᱮᱱᱟᱭᱟ᱾ ᱢᱮᱱᱠᱷᱟᱱ ᱱᱩᱭ ᱜᱩᱨᱩᱣᱟᱜ ᱧᱩᱛᱩᱢ ᱛᱮ ᱞᱟᱹᱭ ᱛᱮᱫᱚ ᱦᱟᱹᱥᱩᱭᱮᱫ ᱯᱮᱭᱟ ᱚᱠᱟ ᱴᱷᱮᱱ? ᱪᱮᱫ ᱠᱟᱨᱚᱱ ᱢᱮᱱᱟᱜᱼᱟ? ᱟᱨᱮ, ᱟᱯᱮᱭᱟᱜ ᱫᱚᱠᱟᱱ ᱢᱟ ᱮᱭᱥᱮ ᱜᱮ ᱪᱟᱞᱟᱜᱼᱟ, ᱵᱮᱥᱟᱜ ᱨᱚᱲ ᱨᱮᱦᱚᱸ ᱪᱟᱞᱟᱜᱼᱟ, ᱵᱟᱹᱲᱤᱡᱟᱜ ᱨᱚᱲ ᱨᱮᱦᱚᱸ ᱪᱟᱞᱟᱜ ᱠᱟᱱᱟ᱾ ᱛᱚ ᱵᱮᱥ ᱨᱚᱲ ᱛᱮᱫᱚ ᱚᱥᱩᱵᱤᱫᱷᱟ ᱫᱚ ᱚᱠᱟ? ᱡᱮᱢᱚᱱ ᱟᱵᱚ ᱧᱮᱞ ᱢᱟᱵᱚ ᱫᱤᱠᱩ ᱠᱚᱨᱮᱱ, ᱡᱮᱢᱚᱱ ᱤᱥᱥᱚᱨ ᱪᱚᱱᱫᱨᱚ ᱵᱤᱫᱽᱫᱟᱥᱟᱜᱚᱨ, ᱡᱟᱦᱟᱸᱭ ᱫᱚ ᱪᱤᱠᱤ ᱛᱮᱭᱟᱨ ᱞᱮᱫᱟ, ᱵᱟᱝᱞᱟ ᱦᱚᱨᱚᱯ ᱮ ᱛᱮᱭᱟᱨ ᱞᱮᱫᱟ᱾ ᱟᱫᱚ ᱩᱱᱤ ᱜᱚᱢᱠᱮ ᱫᱤᱠᱩ ᱥᱚᱢᱟᱡᱽ ᱨᱮ ᱠᱤᱱᱛᱩ ᱥᱟᱨᱦᱟᱣ ᱮ ᱧᱟᱢ ᱜᱮᱭᱟ, ᱡᱮᱴᱩᱠᱩ ᱠᱟᱹᱢᱤ ᱠᱟᱫᱟ ᱚᱱᱟ ᱴᱩᱠᱩ ᱜᱮ᱾ ᱚᱨᱛᱷᱟᱛ ᱩᱱᱤ ᱡᱮᱦᱮᱛᱩ ᱪᱤᱠᱤ ᱛᱮᱭᱟᱨ ᱠᱟᱫᱟᱭ ᱵᱟᱝᱞᱟ ᱚᱠᱠᱷᱚᱨ, ᱚᱱᱟ ᱢᱮᱱᱛᱮ ᱚᱸᱰᱮ ᱟᱭᱟᱜ ᱥᱟᱨᱦᱟᱣ ᱠᱟᱹᱢᱤ ᱦᱤᱥᱟᱹᱵ ᱛᱮ ᱟᱭᱟᱜ ᱢᱟᱹᱱ ᱫᱚᱭ ᱧᱟᱢ ᱜᱮᱭᱟ᱾ ᱟᱫᱚ ᱟᱵᱚᱨᱮᱱ ᱦᱚᱸ ᱡᱟᱦᱟᱸᱭ ᱜᱩᱨᱩ ᱜᱚᱢᱠᱮ ᱡᱟᱦᱟᱸ ᱪᱤᱠᱤ ᱛᱮᱭᱟᱨ ᱠᱟᱫᱟ, ᱚᱱᱟ ᱞᱮᱠᱟᱛᱮ ᱟᱭᱟᱜ ᱡᱮᱴᱩᱠᱩ ᱢᱟᱹᱱ ᱮᱢ ᱫᱚᱨᱠᱟᱨ, ᱴᱷᱤᱠ ᱜᱮᱭᱟ, ᱮᱢ ᱠᱟᱣᱫᱮᱭᱟ᱾ ᱢᱮᱱᱠᱷᱟᱱ ᱩᱱᱤᱜᱮ ᱥᱚᱢᱟᱡᱟᱜ ᱡᱚᱛᱚ ᱠᱤᱪᱷᱩᱭ ᱵᱤᱪᱟᱹᱨ ᱠᱟᱫᱟᱭ, ᱱᱚᱣᱟ ᱠᱟᱛᱮ ᱠᱚ ᱥᱟᱢᱟᱝ ᱠᱮᱫᱮ ᱠᱷᱟᱱ ᱟᱵᱚ ᱯᱩᱨᱟᱹᱯᱩᱨᱤ ᱯᱩᱨᱟᱹ ᱮᱠᱫᱚᱢ ᱵᱚ ᱪᱟᱵᱟᱭᱮᱱᱟ᱾ ᱠᱟᱨᱚᱱ ᱱᱚᱜᱼᱚᱭ ᱡᱮ ᱡᱚᱠᱷᱟ ᱡᱟᱹᱱᱤᱡ ᱡᱟᱦᱟᱸ ᱠᱟᱛᱷᱟᱭ ᱟᱡ ᱜᱮ ᱥᱟᱢᱟᱝ ᱠᱟᱫᱟᱭ ᱥᱮ ᱟᱡ ᱨᱮᱱ ᱪᱮᱞᱟ ᱠᱚ ᱥᱟᱢᱟᱝ ᱠᱟᱫᱟ, ᱱᱚᱣᱟ ᱫᱚ ᱩᱱᱠᱩ ᱪᱮᱞᱟ ᱜᱮᱠᱚ ᱞᱟᱹᱭ ᱫᱟᱲᱮᱭᱟᱜᱼᱟ ᱡᱮ ᱡᱚᱠᱷᱟ ᱡᱟᱹᱱᱤᱡ ᱠᱟᱹᱴᱤᱡ ᱵᱚ ᱧᱩᱭ ᱢᱟ ᱯᱟᱹᱣᱨᱟᱹ ᱦᱟᱺᱰᱤ ᱨᱮᱱᱟᱜ ᱵᱤᱥᱚᱭ ᱨᱮ ᱡᱟᱦᱟᱸᱭ ᱪᱚᱰᱚᱨᱟᱜ ᱠᱟᱛᱷᱟᱭ ᱥᱟᱢᱟᱝ ᱠᱟᱫᱟᱭ ᱦᱟᱺᱰᱤᱭᱟᱜ, ᱱᱚᱜᱼᱚ ᱱᱚᱣᱟ ᱡᱟᱭᱜᱟ ᱮᱢᱚᱱᱮ ᱠᱟᱹᱢᱤ ᱠᱟᱫᱟᱭ ᱜᱚᱢᱠᱮ, ᱡᱟᱨ ᱠᱟᱨᱚᱱ ᱛᱮ ᱛᱮᱦᱮᱧ ᱵᱷᱟᱨᱚᱛ ᱨᱮᱱ ᱥᱟᱱᱛᱟᱲ ᱫᱚ ᱚᱱᱟ ᱧᱩ ᱠᱷᱚᱱ ᱵᱟᱠᱚ ᱥᱟᱦᱟ ᱫᱟᱲᱮᱭᱟᱜ ᱠᱟᱱᱟ᱾ ᱟᱨ ᱪᱮᱫ ᱪᱤᱠᱟᱹᱜ ᱠᱟᱱᱟ? ᱱᱩᱭ ᱜᱚᱢᱠᱮ ᱫᱚᱠᱚ ᱯᱨᱚᱡᱮᱠᱴ ᱠᱟᱫᱮᱭᱟ ᱵᱷᱟᱨᱚᱛ ᱨᱮᱱ ᱥᱟᱱᱛᱟᱲ ᱟᱹᱫᱤᱵᱟᱹᱥᱤ᱾ ᱟᱫᱚ ᱱᱩᱭ ᱢᱟ ᱪᱤᱠᱤ ᱟᱵᱤᱥᱠᱟᱨ ᱠᱟᱛᱮ, ᱴᱷᱤᱠ ᱜᱮᱭᱟ, ᱩᱱᱤ ᱡᱮᱴᱩᱠᱩ ᱥᱟᱨᱦᱟᱣ ᱮᱢ ᱫᱚᱨᱠᱟᱨ, ᱴᱷᱤᱠ ᱜᱮᱭᱟ᱾ ᱟᱨ ᱱᱚᱰᱮ ᱡᱚᱠᱷᱚᱱ ᱩᱱᱤ ᱠᱟᱹᱢᱤ ᱠᱟᱫᱟ, ᱪᱤᱠᱤ ᱛᱮᱭᱟᱨ ᱠᱟᱫᱟ, ᱚᱱᱟᱨᱮ ᱥᱟᱨᱦᱟᱣ ᱯᱮᱥᱮ, ᱫᱤᱱᱟᱹᱢ ᱥᱟᱨᱦᱟᱣ ᱯᱮ, ᱴᱷᱤᱠ ᱜᱮᱭᱟ᱾ ᱟᱫᱚ ᱡᱟᱦᱟᱸᱭ ᱥᱟᱱᱛᱟᱞᱤ ᱵᱷᱟᱥᱟᱭ ᱡᱤᱛᱠᱟᱹᱨᱮᱫ ᱯᱮᱭᱟᱭ, ᱢᱟᱹᱱ ᱥᱟᱞᱠᱷᱟᱱ ᱢᱩᱨᱢᱩ ᱜᱚᱢᱠᱮ ᱦᱚᱸ ᱥᱟᱨᱦᱟᱣ ᱫᱚᱨᱠᱟᱨ᱾ ᱚᱸᱰᱮ ᱫᱚ ᱪᱮᱫᱟᱜ ᱵᱟᱫᱷᱟ ᱦᱤᱡᱩᱜ ᱠᱟᱱᱟ? ᱚᱸᱰᱮ ᱫᱚ ᱪᱮᱫ ᱥᱚᱢᱚᱥᱥᱟ ᱦᱤᱡᱩᱜ ᱠᱟᱱᱟ ᱡᱮ ᱩᱱᱤ ᱵᱟᱯᱮ ᱥᱟᱨᱦᱟᱣᱮᱭᱟ? ᱡᱟᱦᱟᱸᱭ ᱪᱤᱠᱤᱭᱮ ᱵᱮᱱᱟᱣ ᱠᱮᱫᱟᱭ, ᱩᱱᱤ ᱯᱮ ᱥᱟᱨᱦᱟᱣᱮᱭᱟ, ᱟᱨ ᱡᱟᱦᱟᱸᱭ ᱵᱷᱟᱥᱟᱭ ᱵᱟᱧᱪᱟᱣ ᱠᱮᱫᱟ, ᱩᱱᱤ ᱵᱟᱯᱮ ᱥᱟᱨᱦᱟᱣᱮᱭᱟ ᱪᱮᱫᱟᱜ? ᱱᱚᱣᱟ ᱯᱨᱚᱥᱱᱚ ᱪᱮᱫᱟᱜ ᱵᱟᱝ ᱨᱟᱠᱟᱵᱚᱜ ᱠᱟᱱᱟ ᱱᱩᱠᱩ ᱥᱚᱝᱜᱚᱴᱷᱚᱱ ᱴᱷᱮᱱ? ᱛᱟᱦᱚᱞᱮ ᱱᱚᱰᱮ ᱵᱩᱡᱷᱟᱹᱜ ᱠᱟᱱᱟ ᱡᱮ ᱥᱚᱢᱟᱡᱽ ᱨᱮ ᱵᱟᱧᱪᱟᱣ ᱠᱷᱟᱹᱛᱤᱨ ᱛᱮ ᱟᱯᱮ ᱫᱚ ᱜᱚᱡ ᱨᱮᱱᱟᱜ ᱜᱮᱯᱮ ᱠᱟᱹᱢᱤᱭᱮᱫᱟ᱾ ᱟᱨ ᱢᱤᱫᱴᱮᱱ ᱜᱩᱨᱩ ᱢᱤᱫ ᱡᱟᱦᱟᱸᱭ ᱫᱚ ᱥᱤᱵᱩ ᱥᱚᱨᱮᱱ ᱧᱩᱛᱩᱢ ᱛᱮᱯᱮ ᱥᱟᱢᱟᱝ ᱠᱮᱫᱮᱭᱟ ᱵᱷᱟᱨᱚᱛ ᱨᱮᱱ ᱥᱟᱱᱛᱟᱲ ᱥᱮ ᱟᱹᱫᱤᱵᱟᱹᱥᱤ᱾ ᱟᱫᱚ ᱥᱤᱵᱩ ᱥᱚᱨᱮᱱ ᱟᱜ ᱠᱟᱹᱢᱤ ᱪᱮᱫ ᱛᱟᱭ ᱡᱮ ᱩᱱᱤ ᱯᱮ ᱜᱩᱨᱩ ᱩᱯᱟᱫᱷᱤ ᱯᱮ ᱮᱢᱟ ᱫᱮᱭᱟ? ᱟᱨᱮ ᱵᱷᱟᱭ, ᱢᱤᱫᱴᱮᱱ ᱜᱩᱨᱩ ᱩᱯᱟᱫᱷᱤ ᱨᱮᱱᱟᱜ ᱢᱤᱫᱴᱮᱱ ᱛᱚ ᱠᱟᱨᱚᱱ ᱛᱟᱦᱮᱱᱟ᱾ ᱚᱱᱟ ᱠᱟᱨᱚᱱ ᱫᱮ ᱫᱤᱥᱚᱢ ᱡᱟᱠᱟᱛ ᱥᱟᱱᱛᱟᱲ ᱟᱹᱫᱤᱵᱟᱹᱥᱤ ᱴᱷᱮᱱ ᱞᱟᱹᱭ ᱢᱟᱵᱚ᱾ ᱥᱟᱞᱠᱷᱟᱱ ᱢᱩᱨᱢᱩ ᱫᱤᱥᱚᱢ ᱜᱩᱨᱩ ᱵᱚ ᱢᱮᱱ ᱫᱟᱲᱮᱭᱟᱭᱟ, ᱡᱮᱣᱮᱫ ᱵᱚᱸᱜᱟ ᱥᱟᱞᱠᱷᱟᱱ ᱢᱩᱨᱢᱩ᱾ ᱪᱮᱫᱟᱜ? ᱩᱱᱤ ᱠᱟᱹᱢᱤ ᱠᱟᱫᱟᱭ ᱥᱮ, ᱠᱟᱹᱢᱤ ᱠᱟᱛᱮ ᱩᱫᱩᱜ ᱟᱠᱟᱫ ᱫᱚᱭ᱾ ᱥᱟᱱᱛᱟᱲ ᱥᱮ ᱟᱹᱫᱤᱵᱟᱹᱥᱤ ᱵᱟᱧᱪᱟᱣ ᱟᱠᱟᱫ ᱠᱚᱣᱟᱭ, ᱵᱷᱟᱥᱟᱭ ᱵᱟᱧᱪᱟᱣ ᱟᱠᱟᱫᱟᱭ᱾ ᱩᱱᱤ ᱡᱳᱨ ᱜᱚᱞᱟᱭ ᱞᱟᱹᱭ ᱫᱟᱲᱮᱭᱟᱜᱼᱟ ᱟᱵᱚ ᱡᱮ ᱦᱮᱸ, ᱟᱞᱮᱭᱤᱡ ᱜᱩᱨᱩ ᱠᱟᱱᱟᱭ ᱡᱮᱣᱮᱫ ᱵᱚᱸᱜᱟ᱾ ᱟᱨ ᱱᱩᱠᱤᱱ ᱜᱩᱨᱩ ᱫᱚ ᱚᱠᱟ ᱞᱮᱠᱟ ᱜᱩᱨᱩ ᱡᱮ ᱟᱢ, ᱟᱨᱮ ᱵᱷᱟᱭ, ᱤᱥᱥᱚᱨ ᱪᱚᱱᱫᱨᱚ ᱵᱤᱫᱽᱫᱟᱥᱟᱜᱚᱨ ᱛᱚ ᱪᱤᱠᱤ ᱛᱮᱭᱟᱨ ᱠᱟᱫᱟ, ᱩᱱᱤ ᱫᱚ ᱛᱤᱱᱟᱹᱜ ᱠᱚ ᱫᱚᱱ ᱵᱟᱲᱟᱭᱮᱫᱟ ᱫᱤᱠᱩ ᱫᱚ? ᱫᱤᱱᱟᱹᱢ ᱠᱚ ᱯᱩᱡᱟᱹᱣᱟᱭ ᱠᱟᱱᱟ ᱥᱮ ᱪᱮᱫ ᱤᱥᱥᱚᱨ ᱪᱚᱱᱫᱨᱚ ᱵᱤᱫᱽᱫᱟᱥᱟᱜᱚᱨ? ᱟᱵᱚ ᱫᱚ ᱛᱟᱦᱞᱮ ᱪᱮᱫ ᱞᱮᱠᱟ ᱦᱚᱲ ᱠᱟᱱᱟ ᱵᱚ? ᱡᱟᱦᱟᱸᱭ ᱢᱤᱫᱴᱮᱱ ᱪᱤᱠᱤ ᱛᱮᱭᱟᱨ ᱠᱮᱫᱟ, ᱩᱱᱤ ᱫᱤᱱᱟᱹᱢ ᱵᱚᱱ ᱯᱩᱡᱟᱹᱣᱟᱭ ᱠᱟᱱᱟ, ᱟᱨ ᱡᱟᱦᱟᱸᱭ ᱟᱢᱟᱜ ᱵᱷᱟᱥᱟᱭ ᱵᱟᱧᱪᱟᱣ ᱠᱮᱫᱟᱭ, ᱡᱟᱦᱟᱸᱭ ᱵᱷᱟᱥᱟ 8 ᱥᱤᱰᱩᱞ ᱨᱮ ᱥᱮᱞᱮᱫ ᱠᱟᱛᱮ ᱟᱢ ᱵᱷᱟᱨᱚᱛ ᱫᱚ ᱵᱟᱝ, ᱜᱚᱴᱟ ᱫᱷᱟᱹᱨᱛᱤ ᱨᱮᱱ ᱦᱚᱲ ᱴᱷᱮᱱᱮ ᱥᱟᱢᱟᱝ ᱠᱮᱫ ᱢᱮᱭᱟᱭ, ᱟᱢᱟᱜ ᱩᱯᱨᱩᱢᱮ ᱥᱟᱢᱟᱝ ᱠᱮᱫᱟᱭ, ᱩᱱᱤ ᱦᱚᱲ ᱫᱚ ᱵᱟᱝ ᱮᱢ ᱥᱟᱢᱟᱝ ᱮᱭᱟ? ᱱᱚᱣᱟ ᱫᱚ ᱪᱮᱫ ᱞᱮᱠᱟ, ᱢᱟᱱᱮ, ᱟᱢᱟᱜ ᱵᱮᱤᱢᱟᱱᱤ ᱠᱟᱛᱷᱟ ᱵᱟᱝ ᱠᱟᱱᱟ? ᱛᱮᱦᱮᱧ ᱵᱷᱟᱨᱚᱛ ᱨᱮᱱ ᱟᱹᱫᱤᱵᱟᱹᱥᱤ ᱵᱩᱡᱷᱟᱹᱣ ᱦᱩᱭᱩᱜ ᱛᱟᱵᱚᱱᱟ ᱡᱮ ᱥᱟᱹᱦᱤ ᱜᱩᱨᱩ ᱫᱚ ᱚᱠᱚᱭ ᱠᱟᱱᱟᱭ᱾ ᱱᱤᱛᱚᱜ ᱱᱚᱣᱟ ᱨᱮ ᱢᱩᱨᱢᱩ ᱜᱚᱢᱠᱮ, ᱠᱟᱨᱚᱱ ᱱᱩᱭ ᱫᱚᱢᱮ ᱨᱚᱲᱮᱫ ᱛᱟᱦᱮᱸ᱾ ᱛᱮᱦᱮᱧ ᱵᱟᱨᱭᱟ ᱯᱚᱱᱚᱛ ᱠᱷᱚᱱ ᱚᱱᱩᱥᱚᱝᱥᱟ ᱠᱟᱛᱮ ᱠᱚ ᱵᱷᱮᱡᱟ ᱠᱮᱫᱟ ᱠᱮᱱᱫᱨᱚ ᱥᱚᱨᱠᱟᱨ ᱴᱷᱮᱱ, ᱥᱟᱨᱱᱟ ᱫᱷᱚᱨᱚᱢ ᱠᱳᱰ ᱡᱟᱛᱮ ᱦᱩᱭᱩᱜ ᱢᱟ᱾ ᱩᱱᱠᱩ ᱱᱤᱱᱟᱹᱜ ᱫᱤᱱ ᱫᱚ ᱚᱠᱚᱭ ᱦᱚᱸ ᱢᱤᱫ ᱫᱤᱱ ᱦᱚᱸ ᱵᱟᱭ ᱨᱮᱞᱤ ᱫᱚᱦᱚ ᱠᱟᱫᱟ, JMM party ᱛᱟᱞᱟ ᱫᱚᱦᱚ ᱠᱟᱫᱟᱭ ᱡᱮ ᱛᱮᱦᱮᱧ ᱵᱷᱟᱨᱚᱛ ᱡᱟᱠᱟᱛ ᱥᱟᱱᱛᱟᱲ ᱡᱮᱞᱟ ᱵᱚ ᱢᱤᱫᱚᱜ ᱢᱟ, ᱛᱮᱦᱮᱧ ᱥᱟᱨᱱᱟ ᱫᱷᱚᱨᱚᱢ ᱥᱚᱢᱢᱮᱞᱚᱱ ᱵᱚ ᱫᱚᱦᱚᱭᱮᱫᱟ᱾ ᱩᱱᱠᱩ ᱢᱤᱫᱴᱮᱱ ᱨᱮᱞᱤ, ᱢᱤᱴᱤᱝ, ᱢᱤᱪᱷᱤᱞ ᱢᱤᱫᱴᱮᱱ ᱩᱫᱩᱜ ᱢᱟ ᱵᱚ ᱥᱮ, ᱧᱮᱞ ᱢᱟᱵᱚ ᱥᱮ ᱚᱠᱟᱨᱮ ᱠᱚᱨᱟᱣ ᱠᱟᱫᱟᱭ᱾ ᱟᱨ ᱥᱟᱞᱠᱷᱟᱱ ᱢᱩᱨᱢᱩ ᱫᱚ ᱱᱤᱛ ᱦᱚᱸ ᱱᱩᱭ ᱡᱟᱹᱛ ᱵᱚᱸᱜᱟ ᱜᱚᱢᱠᱮ ᱟᱵᱚᱨᱮᱱ ᱱᱤᱛ ᱦᱚᱸ ᱱᱚᱣᱟ ᱢᱚᱬᱮ ᱜᱚᱴᱮᱡ ᱯᱚᱱᱚᱛ ᱨᱮ ᱦᱚᱭᱛᱳ ᱠᱤᱪᱷᱩ ᱫᱤᱱ ᱞᱟᱦᱟ ᱟᱵᱚ ᱵᱚᱱ ᱧᱮᱞ ᱧᱟᱢ ᱠᱮᱫᱟ, ᱵᱤᱦᱟᱨ ᱯᱚᱱᱚᱛ, ᱩᱲᱤᱥᱥᱟ ᱯᱚᱱᱚᱛ, ᱵᱮᱝᱜᱚᱞ ᱯᱚᱱᱚᱛ ᱟᱨ ᱟᱥᱟᱢ ᱯᱚᱱᱚᱛ ᱨᱮ ᱢᱚᱬᱮ ᱜᱚᱴᱮᱡ ᱨᱟᱡᱽ ᱨᱮᱜᱮ ᱥᱚᱢᱢᱮᱞᱚᱱᱮ ᱠᱚᱨᱟᱣ ᱠᱮᱫᱟᱭ ᱥᱟᱨᱱᱟ ᱫᱷᱚᱨᱚᱢ᱾ ᱟᱵᱚᱨᱮᱱ ᱟᱹᱰᱤᱜᱟᱱ ᱱᱮᱛᱟ ᱠᱚᱨᱢᱤ ᱠᱚ ᱚᱱᱟ ᱞᱮᱠᱟᱛᱮ ᱡᱤᱣᱤ ᱠᱚ ᱮᱢ ᱨᱮᱱᱟᱜ ᱠᱚ ᱠᱳᱥᱤᱥ ᱠᱮᱫᱟ, ᱥᱟᱨᱱᱟ ᱫᱷᱚᱨᱚᱢ ᱡᱩᱫᱤ ᱵᱟᱯᱮ ᱮᱢᱚᱜ ᱠᱷᱟᱱ ᱟᱞᱮ ᱟᱛᱢᱟ ᱫᱚᱦᱚ ᱞᱮ ᱠᱚᱨᱟᱣᱟ᱾ ᱩᱠᱩᱨ JMM ᱥᱮ ᱩᱠᱩᱨ ᱱᱩᱠᱩ ᱯᱚᱱᱰᱤᱛ ᱡᱤ ᱨᱮᱱ ᱦᱚᱲ ᱡᱟᱦᱟᱸᱭ ᱫᱚᱠᱚ ᱞᱟᱹᱭᱟ ᱟᱞᱮ ᱢᱟ ᱥᱚᱢᱟᱡᱽ ᱥᱩᱥᱟᱹᱨ ᱠᱟᱱᱟᱞᱮ, ᱩᱠᱩᱨ ᱱᱚᱝᱠᱟᱱᱟᱜ ᱯᱚᱫᱚᱠᱷᱮᱯ ᱠᱚ ᱦᱟᱛᱟᱣ ᱠᱟᱫᱟ ᱛᱤᱥ ᱦᱚᱸ? ᱡᱤᱣᱤ ᱟᱞᱟᱭ ᱨᱮᱱᱟᱜ ᱠᱟᱛᱷᱟ ᱠᱚ ᱫᱚᱦᱚ ᱠᱟᱫᱟ᱾ ᱟᱵᱚᱨᱮᱱ ᱦᱚᱲ ᱠᱚ ᱮᱨᱮᱥᱴ ᱮᱱᱟ, ᱟᱵᱚᱭᱤᱡ ᱜᱚᱢᱠᱮ ᱠᱚ ᱚᱲᱟᱜ ᱨᱮᱠᱚ ᱵᱚᱱᱫᱤ ᱠᱮᱫᱮᱭᱟ ᱯᱩᱞᱤᱥ ᱯᱨᱚᱥᱟᱥᱚᱱ, ᱡᱮ ᱟᱢᱨᱮᱱ ᱦᱚᱲ ᱡᱟᱛᱮ ᱱᱚᱣᱟ ᱠᱚ ᱟᱞᱚ ᱠᱚ ᱠᱚᱨᱟᱣ ᱢᱟ᱾ ᱛᱟᱦᱞᱮ ᱛᱤᱱᱟᱹᱜ ᱡᱤᱣᱤ ᱮᱢ ᱠᱟᱛᱮ ᱦᱚᱸ ᱟᱵᱚ ᱥᱚᱢᱟᱡᱟᱜ ᱠᱟᱛᱷᱟ ᱵᱚ ᱨᱚᱲ ᱮᱫᱟ ᱵᱚ, ᱵᱟᱧᱪᱟᱣ ᱮᱫᱟ ᱵᱚ ᱥᱮᱸᱜᱮᱞ ᱥᱮᱱᱟ᱾ ᱟᱨ ᱛᱮᱦᱮᱧ ᱜᱩᱨᱩ ᱩᱯᱟᱫᱷᱤ ᱮᱴᱟᱜ ᱦᱚᱲᱮ ᱧᱟᱢᱟᱭ, ᱡᱟᱦᱟᱸᱭᱟᱜ ᱠᱟᱹᱢᱤ ᱜᱮ ᱠᱳᱱᱳ ᱵᱟᱹᱱᱩᱜᱼᱟ᱾ ᱟᱨᱮ, ᱚᱠᱚᱭᱮᱢ ᱫᱷᱳᱠᱟᱭ ᱮᱢᱟᱭ ᱠᱟᱱᱟ? ᱟᱢᱛᱮ ᱱᱤᱡᱮ ᱜᱮᱢ ᱫᱷᱳᱠᱟᱭ ᱮᱢᱟᱜ ᱠᱟᱱᱟ, ᱟᱢᱟᱜ ᱱᱤᱡᱮ ᱥᱚᱢᱟᱡᱽ ᱟᱢ ᱛᱮᱢ ᱫᱷᱳᱠᱟᱭᱮᱫᱟ᱾ ᱟᱥᱞᱤ ᱜᱩᱨᱩ ᱜᱮ ᱵᱟᱝ ᱮᱢ, ᱢᱟᱱᱮ, ᱧᱟᱢᱮ ᱠᱟᱱᱟ ᱯᱟᱸᱡᱟᱛᱮ᱾ ᱛᱮᱦᱮᱧ ᱟᱵᱚ ᱵᱤᱪᱟᱹᱨ ᱢᱟᱵᱚ ᱡᱮ ᱤᱥᱥᱚᱨ ᱪᱚᱱᱫᱨᱚ ᱵᱤᱫᱽᱫᱟᱥᱟᱜᱚᱨ, ᱡᱟᱦᱟᱸᱭ ᱫᱚ ᱪᱤᱠᱤ ᱛᱮᱭᱟᱨ ᱠᱟᱛᱮ ᱫᱤᱠᱩ ᱴᱷᱮᱱ ᱛᱤᱱᱟᱹᱜ ᱢᱟᱨᱟᱝ ᱥᱟᱨᱦᱟᱣ ᱡᱚᱝ ᱮ ᱧᱟᱢ ᱟᱠᱟᱫᱟᱭ᱾ ᱟᱨ ᱟᱵᱚ ᱫᱤᱱᱟᱹᱢ ᱚᱲᱟᱜ ᱨᱮ, ᱚᱲᱟᱜ ᱨᱮ ᱥᱟᱹᱨᱤ ᱵᱚ ᱞᱟᱹᱭᱟ, ᱪᱤᱠᱤ ᱛᱮᱭᱟᱨ ᱠᱟᱫᱟᱭ ᱜᱩᱨᱩ ᱜᱚᱢᱠᱮ, ᱚᱱᱟ ᱱᱤᱭᱮ ᱫᱚᱢᱮ ᱵᱚ ᱫᱚᱱ ᱮᱫᱟ᱾ ᱟᱨᱮ, ᱴᱷᱤᱠ ᱜᱮᱭᱟ, ᱩᱱᱤᱭᱟᱜ ᱢᱟᱹᱱ ᱮᱢ ᱨᱮᱱᱟᱜ ᱫᱚᱨᱠᱟᱨ ᱦᱚᱸ, ᱡᱟᱦᱟᱸ ᱛᱤᱱᱟᱹᱜ ᱩᱱᱟᱹᱜ ᱮᱢᱚᱜ ᱫᱚᱨᱠᱟᱨ, ᱮᱢ ᱢᱟᱵᱚ ᱥᱮ᱾ ᱟᱨᱮ ᱵᱷᱟᱭ, ᱡᱟᱦᱟᱸᱭ ᱵᱷᱟᱥᱟᱭ ᱵᱟᱧᱪᱟᱣ ᱠᱮᱫᱟᱭ, ᱩᱱᱤ ᱦᱚᱸ, ᱩᱱᱤ ᱫᱚ ᱟᱹᱰᱤ ᱢᱟᱨᱟᱝ, ᱢᱟᱱᱮ, ᱩᱱᱤ ᱠᱟᱹᱢᱤ ᱠᱟᱫᱟᱭ ᱦᱤᱥᱟᱹᱵ ᱢᱚᱛᱚ᱾ ᱥᱟᱨᱱᱟ ᱫᱷᱚᱨᱚᱢᱮ ᱵᱟᱧᱪᱟᱣ ᱠᱮᱫᱟᱭ᱾ ᱛᱮᱦᱮᱧ ᱱᱤᱛ ᱛᱮ ᱡᱩᱫᱤ ᱱᱚᱣᱟ ᱠᱟᱛᱷᱟ ᱵᱟᱭ ᱨᱟᱠᱟᱵ ᱠᱮᱭᱟᱭ ᱥᱟᱞᱠᱷᱟᱱ ᱢᱩᱨᱢᱩ ᱜᱚᱢᱠᱮ, ᱡᱤᱣᱮᱫ ᱵᱚᱸᱜᱟ, ᱛᱟᱦᱚᱞᱮ ᱟᱢ ᱢᱟ ᱟᱫ ᱪᱟᱵᱟ ᱠᱚᱜᱼᱟ, ᱡᱮᱛᱮ ᱜᱮ ᱛᱚ ᱦᱤᱱᱫᱩ ᱠᱚᱨᱚᱱ ᱨᱮ ᱵᱚ ᱥᱮᱱ ᱠᱚᱜᱼᱟ᱾ ᱱᱤᱛᱚᱜ ᱥᱟᱹᱨᱤ ᱫᱷᱚᱨᱚᱢ ᱤᱫᱤ ᱠᱟᱛᱮ ᱡᱟᱦᱟᱸᱭ ᱯᱚᱱᱰᱤᱛ ᱠᱚ ᱨᱚᱲ ᱮᱫᱟ, ᱚᱠᱟ ᱨᱮᱠᱚ ᱛᱟᱦᱮᱸ ᱠᱟᱱᱟ ᱱᱤᱱᱟᱹᱜ ᱫᱤᱱ? ᱩᱠᱩᱨ ᱠᱚ ᱨᱚᱲ ᱠᱟᱫᱟ ᱱᱤᱭᱟᱹ ᱞᱟᱦᱟ? ᱩᱠᱩᱨ ᱛᱤᱱᱟᱹᱜ ᱟᱱᱫᱳᱞᱚᱱ, ᱡᱚᱱᱚ ᱟᱱᱫᱳᱞᱚᱱ ᱠᱚ ᱠᱚᱨᱟᱣ ᱠᱟᱫᱟ? ᱱᱤᱛᱚᱜ ᱠᱚ ᱵᱷᱳᱜ ᱮᱫᱟ ᱢᱟᱭᱤᱠ ᱨᱮ, ᱤᱭᱩᱴᱩᱵᱽ ᱪᱮᱱᱮᱞ ᱨᱮ, ᱵᱟᱝᱢᱟ ᱵᱮᱨᱮᱞ ᱫᱟᱜ ᱠᱚ ᱵᱤᱨᱳᱫᱷᱤᱛᱟᱭᱮᱫᱟ, ᱵᱟᱝᱢᱟ ᱥᱟᱨᱱᱟ ᱫᱷᱚᱨᱚᱢ ᱠᱚ ᱵᱤᱨᱳᱫᱷᱤᱛᱟᱭᱮᱫᱟ, ᱵᱟᱝᱢᱟ ᱟᱹᱫᱤᱵᱟᱹᱥᱤᱭᱟᱜ ᱡᱩᱲᱩ ᱪᱤᱠᱟᱹ ᱞᱮᱠᱟᱛᱮ ᱪᱟᱵᱟ, ᱚᱱᱟ ᱨᱮᱱᱟᱜ ᱠᱚ ᱠᱟᱹᱢᱤ ᱠᱟᱱᱟ᱾ ᱱᱤᱱᱟᱹᱜ ᱫᱤᱱ ᱚᱠᱟ ᱨᱮᱠᱚ ᱛᱟᱦᱮᱸ ᱠᱟᱱᱟ? ᱱᱚᱣᱟ ᱟᱱᱫᱳᱞᱚᱱ ᱨᱮᱱᱟᱜ ᱠᱟᱹᱢᱤ ᱚᱠᱚᱭ ᱩᱫᱩᱜ ᱟᱠᱟᱫ ᱠᱚᱣᱟᱭ? ᱮᱠᱢᱟᱛᱨᱚ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ᱾ ᱱᱚᱣᱟ ᱥᱯᱚᱥᱴᱚ ᱠᱮ ᱥᱟᱛ ᱵᱚ ᱞᱟᱹᱭ ᱢᱟ ᱟᱵᱚ᱾ ᱱᱤᱛ ᱫᱚ ᱥᱟᱹᱨᱤᱜᱮ ᱥᱟᱹᱨᱤ ᱜᱩᱨᱩ ᱵᱚ ᱯᱟᱸᱡᱟ ᱧᱟᱢ ᱟᱠᱟᱫᱮᱭᱟ᱾ ᱱᱩᱭ ᱜᱩᱨᱩᱣᱟᱜ ᱧᱩᱛᱩᱢ ᱫᱚ ᱱᱤᱛᱚᱜ ᱥᱛᱷᱟᱯᱤᱛ ᱛᱮᱜᱮ ᱦᱩᱭᱩᱜ ᱛᱟᱵᱚᱱᱟ᱾ ᱟᱵᱚ ᱥᱮᱸᱜᱮᱞ ᱥᱮᱱᱟ ᱱᱚᱣᱟ ᱮᱠᱫᱚᱢ ᱥᱚᱯᱚᱛ ᱵᱚ ᱦᱟᱛᱟᱣ ᱢᱟ᱾ ᱛᱟᱨᱚᱠ ᱥᱚᱨᱮᱱ ᱜᱚᱢᱠᱮ᱾ ᱮᱲᱮ ᱜᱩᱨᱩ ᱱᱤᱭᱟᱹ ᱵᱚ ᱠᱟᱹᱢᱤᱭᱟ᱾ ᱠᱟᱛᱷᱟ ᱠᱟᱹᱴᱤᱡ ᱠᱷᱟᱴᱚ ᱧᱚᱜ ᱛᱟᱵᱚᱱ ᱟᱫᱚ ᱵᱤᱱ᱾ ᱱᱤᱱᱟᱹᱜ ᱜᱤᱧ ᱞᱟᱹᱭᱟ, ᱡᱮᱦᱮᱛᱩ ᱟᱹᱰᱤ ᱜᱟᱱ ᱜᱚᱢᱠᱮ ᱜᱮᱠᱚ ᱨᱚᱲᱟ, ᱱᱤᱭᱟᱹ ᱫᱚ ᱟᱵᱚᱭᱤᱡ ᱜᱚᱢᱠᱮ ᱦᱚᱭᱛᱳ ᱨᱚᱲᱟᱭ, ᱧᱩᱛᱩᱢ ᱠᱟᱫᱟᱭ, ᱱᱤᱱᱟᱹᱜ ᱜᱤᱧ ᱞᱟᱹᱭᱟ ᱡᱮ ᱱᱤᱛ ᱫᱚ ᱟᱵᱚᱭᱤᱡ ᱜᱚᱢᱠᱮ ᱢᱟᱱ ᱥᱟᱞᱠᱷᱟᱱ ᱢᱩᱨᱢᱩ ᱜᱚᱢᱠᱮ ᱥᱛᱷᱟᱯᱤᱛ ᱦᱩᱭᱩᱜᱼᱟ᱾ ᱱᱚᱣᱟ ᱜᱮ ᱟᱵᱚᱣᱟᱜ ᱠᱟᱹᱢᱤ, ᱱᱤᱭᱟᱹ ᱜᱮ ᱨᱚᱲ ᱠᱟᱛᱮ ᱥᱟᱱᱟᱢ परिवार का साथ दे, जो कि उनके ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ ᱟᱯᱮ ᱠᱚ ᱱᱤᱛ ᱫᱚ ᱟᱯᱮᱭᱟᱜ ᱜᱟᱞᱢᱟᱨᱟᱣ ᱛᱮ ᱵᱩᱡᱷᱟᱹᱜ ᱠᱟᱱᱟ, ᱠᱤᱪᱷᱩ ᱜᱟᱱ ᱠᱟᱛᱷᱟ ᱫᱚᱯᱮ ᱵᱩᱡᱷᱟᱹᱣ ᱫᱟᱲᱮᱭᱟᱜ ᱠᱟᱱᱟ, ᱞᱮᱠᱤᱱ ᱱᱚᱣᱟ ᱠᱟᱛᱷᱟ ᱵᱩᱡᱷᱟᱹᱣ ᱫᱚᱨᱠᱟᱨ ᱡᱮ ᱟᱹᱫᱤᱵᱟᱹᱥᱤ ᱥᱚᱢᱟᱡᱽ ᱛᱮᱦᱮᱧ ᱜᱩᱡᱩᱜ ᱠᱟᱱᱟ᱾ ᱱᱚᱣᱟ ᱡᱩᱫᱤ ᱵᱟᱧᱪᱟᱣ ᱥᱟᱱᱟᱭᱮᱫ ᱵᱚᱣᱟ, ᱤᱱᱟᱹᱠᱷᱟᱱ ᱥᱚᱢᱟᱡᱽ ᱥᱩᱫᱷᱟᱹᱨ ᱠᱟᱛᱷᱟ ᱪᱮ ᱠᱟᱹᱢᱤ ᱞᱟᱹᱠᱛᱤ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱡᱩᱫᱤ ᱥᱩᱫᱷᱟᱹᱨ ᱵᱟᱭ ᱦᱩᱭᱩᱜᱼᱟ, ᱤᱱᱟᱹᱠᱷᱟᱱ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱱᱚᱝᱠᱟᱱ ᱠᱟᱹᱢᱤ ᱠᱚ ᱟᱹᱛᱩ ᱟᱹᱛᱩ ᱨᱮ, ᱥᱚᱢᱟᱡᱽ ᱨᱮ ᱪᱟᱹᱞᱩ ᱛᱟᱦᱮᱱᱟ᱾ ᱟᱨ ᱛᱤᱥ ᱦᱚᱸ ᱥᱟᱱᱛᱤ ᱟᱹᱛᱩ ᱨᱮ ᱵᱟᱭ ᱦᱤᱡᱩᱜᱼᱟ᱾ ᱦᱤᱥᱟᱹ ᱥᱩᱭᱟᱹ ᱟᱨ ᱜᱚᱡ ᱜᱚᱯᱚᱡ ᱱᱚᱣᱟ ᱠᱚᱜᱮ ᱪᱟᱞᱟᱜᱼᱟ᱾ ᱟᱫᱚ ᱱᱚᱣᱟ ᱞᱟᱹᱜᱤᱫ ᱛᱮᱫᱚ ᱥᱤᱵᱩ ᱥᱚᱨᱮᱱ ᱪᱮ ᱨᱚᱜᱷᱩᱱᱟᱛᱷ ᱢᱩᱨᱢᱩ ᱢᱟ ᱵᱟᱝ, ᱱᱤᱛ ᱦᱚᱸ ᱪᱤᱞᱤ ᱱᱮᱛᱟ, ᱪᱤᱞᱤ ᱥᱚᱝᱜᱚᱴᱷᱚᱱ ᱦᱚᱸ ᱱᱚᱣᱟ ᱫᱚ ᱵᱟᱠᱚ ᱨᱚᱲᱮᱫᱼᱟ᱾ ᱚᱱᱠᱟᱜᱮ ᱱᱤᱥᱟᱹ ᱪᱟᱵᱟᱭ ᱨᱮᱭᱟᱜ ᱠᱟᱛᱷᱟ, ᱦᱟᱺᱰᱤ ᱡᱟᱭᱜᱟ ᱨᱮ ᱵᱮᱨᱮᱞ ᱫᱟᱜ, ᱱᱚᱣᱟ ᱦᱚᱸ ᱵᱟᱠᱚ ᱨᱚᱲ ᱫᱟᱲᱮᱭᱟᱜ ᱠᱟᱱᱟ᱾ ᱛᱮᱥᱟᱨ, ᱨᱟᱡᱽᱱᱤᱛᱤ ᱠᱟᱛᱷᱟ ᱟᱵᱚ ᱵᱤᱪᱟᱹᱨ ᱫᱚᱨᱠᱟᱨ, ᱵᱷᱳᱴ ᱪᱮᱫᱟᱜ ᱵᱚ ᱮᱢᱮᱜᱼᱟ, ᱱᱚᱣᱟ ᱦᱚᱸ ᱵᱟᱠᱚ ᱨᱚᱲᱮᱜᱼᱟ᱾ 4 ᱱᱚᱢᱵᱚᱨ, ᱢᱚᱦᱤᱞᱟ ᱠᱚ ᱚᱫᱷᱤᱠᱟᱨ ᱮᱢᱟ ᱠᱚ ᱫᱚᱨᱠᱟᱨ, ᱱᱚᱣᱟ ᱦᱚᱸ ᱵᱟᱠᱚ ᱨᱚᱲᱮᱜᱼᱟ᱾ 5 ᱱᱟᱢᱵᱟᱨ, ᱚᱞᱚᱜ ᱯᱟᱲᱦᱟᱜ ᱦᱚᱲ ᱠᱚ ᱥᱚᱢᱟᱡᱽ ᱥᱩᱫᱷᱟᱹᱨ ᱠᱟᱹᱢᱤ ᱨᱮ ᱜᱚᱲᱚᱜ ᱫᱚᱨᱠᱟᱨ, ᱥᱚᱢᱟᱡᱽ ᱵᱟᱧᱪᱟᱣ ᱞᱟᱹᱜᱤᱫ, ᱱᱚᱣᱟ ᱦᱚᱸ ᱵᱟᱠᱚ ᱨᱚᱲᱮᱫᱼᱟ᱾ ᱟᱫᱚ ᱱᱚᱣᱟ ᱠᱟᱹᱢᱤ ᱠᱚᱫᱚ ᱟᱵᱚ ᱡᱮᱛᱮ ᱱᱤᱛ ᱫᱚᱵᱚ ᱵᱟᱰᱟᱭᱮᱫ ᱜᱮᱭᱟ, ᱞᱮᱠᱤᱱ ᱚᱠᱚᱭ ᱜᱩᱨᱩ ᱦᱚᱸ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱚ ᱟᱹᱜᱩᱭᱟ, ᱱᱚᱣᱟ ᱫᱚ ᱵᱟᱠᱚ ᱨᱚᱲ ᱞᱟᱜᱼᱟ᱾ ᱟᱨ ᱱᱤᱛ ᱦᱚᱸ ᱵᱟᱠᱚ ᱨᱚᱲᱮᱫ᱾ ᱥᱤᱵᱩ ᱥᱚᱨᱮᱱ, ᱨᱚᱜᱷᱩᱱᱟᱛᱷ ᱢᱩᱨᱢᱩ ᱪᱷᱟᱰᱟ ᱡᱮᱛᱮ ᱱᱮᱛᱟ, MLA, MP, ᱟᱥᱮᱠᱟ ᱮᱢᱟᱱ ᱛᱤᱱ ᱥᱚᱝᱜᱚᱴᱷᱚᱱ᱾ ᱛᱚ ᱚᱱᱟ ᱢᱮᱱᱛᱮ ᱱᱚᱣᱟ ᱥᱚᱢᱟᱡᱽ ᱵᱟᱧᱪᱟᱣᱤᱡ ᱟᱹᱭᱩᱨᱤᱭᱟᱹ ᱫᱚ ᱥᱟᱞᱠᱷᱟᱱ ᱢᱩᱨᱢᱩ ᱠᱟᱱ ᱜᱮᱭᱟᱭ᱾ ᱟᱨ ᱥᱮᱸᱜᱮᱞ ᱚᱵᱷᱤᱭᱟᱱ ᱨᱤᱱ ᱱᱮᱛᱟ ᱠᱟᱨᱡᱽᱠᱟᱨᱛᱟ ᱠᱚᱦᱚᱸ ᱱᱚᱣᱟ ᱨᱮᱠᱚ ᱜᱚᱲᱚᱜ ᱠᱟᱱᱟ, ᱱᱩᱠᱩ ᱦᱚᱸ ᱟᱹᱰᱤ ᱥᱟᱨᱦᱟᱣ ᱮᱢᱟ ᱠᱚ ᱫᱚᱨᱠᱟᱨ᱾ ᱱᱚᱣᱟ ᱠᱟᱛᱷᱟ ᱟᱯᱮ ᱦᱟᱭᱞᱟᱭᱤᱴ ᱫᱚᱨᱠᱟᱨ᱾ ᱟᱨ ᱱᱚᱣᱟ ᱵᱟᱯᱮ ᱦᱟᱭᱞᱟᱭᱤᱴᱟ ᱟᱨ ᱠᱷᱟᱹᱞᱤ ᱯᱮ ᱨᱩᱦᱤᱫ ᱵᱟᱲᱟ ᱠᱚᱣᱟ, ᱱᱩᱭ ᱱᱚᱝᱠᱟᱱᱟᱭ, ᱦᱟᱹᱱᱤ ᱦᱟᱱᱠᱟᱱᱟᱭ, ᱚᱱᱟᱛᱮ ᱠᱳᱭ ᱞᱟᱵᱷ ᱵᱟᱭ ᱦᱩᱭᱩᱜᱼᱟ᱾ ᱥᱟᱸᱜᱮ ᱦᱚᱲ ᱫᱚ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱜᱮᱠᱚ ᱦᱟᱹᱢᱵᱩᱫ ᱟᱠᱟᱫ ᱠᱤᱱᱟ᱾ ᱥᱟᱞᱠᱷᱟᱱ ᱢᱩᱨᱢᱩ ᱟᱨ ᱥᱮᱸᱜᱮᱞ ᱫᱚ ᱵᱟᱠᱚ ᱦᱟᱹᱢᱵᱩᱫ ᱫᱟᱲᱮᱭᱟᱠᱤᱱ ᱠᱟᱱᱟ᱾ ᱠᱟᱨᱚᱱ ᱩᱱᱠᱩᱣᱟᱜ ᱚᱱᱟ ᱵᱩᱡᱷᱟᱹᱣ ᱵᱟᱹᱱᱩᱜᱼᱟ᱾ ᱟᱨ ᱩᱱᱠᱩ ᱫᱚ ᱢᱮᱡᱤᱠᱮᱞ ᱦᱚᱲ ᱠᱟᱱᱟ ᱠᱚ᱾ ᱩᱱᱠᱩ ᱠᱚ ᱩᱭᱦᱟᱹᱨᱮᱜᱼᱟ ᱥᱤᱵᱩ ᱥᱚᱨᱮᱱ ᱟᱹᱰᱤ ᱢᱟᱨᱟᱝ ᱱᱮᱛᱟ ᱠᱟᱱᱟᱭ᱾ ᱟᱨ ᱱᱩᱭ ᱡᱷᱟᱲᱠᱷᱚᱸᱰ ᱮ ᱟᱹᱠᱷᱨᱤᱧ ᱠᱮᱜᱼᱟ, ᱢᱟᱨᱟᱝ ᱵᱩᱨᱩᱭ ᱟᱹᱠᱷᱨᱤᱧ ᱠᱮᱫᱮᱭᱟ, ᱞᱩᱜᱩ ᱵᱩᱨᱩ ᱦᱚᱸᱭ ᱟᱹᱠᱷᱨᱤᱧ ᱟᱠᱟᱱᱟ, ᱰᱚᱢᱤᱥᱟᱭᱤᱞ ᱟᱨᱟᱠᱪᱷᱟᱱ ᱠᱚᱭ ᱟᱹᱠᱷᱨᱤᱧ ᱠᱟᱫᱟ, ᱵᱷᱟᱥᱟ ᱞᱟᱹᱜᱤᱫ ᱪᱮᱫ ᱦᱚᱸ ᱵᱟᱭ ᱠᱟᱹᱢᱤ ᱠᱮᱜᱼᱟ, CNT SPT ᱦᱚᱸᱭ ᱨᱟᱹᱯᱩᱫ ᱠᱮᱜᱼᱟ᱾ ᱟᱨ ᱜᱩᱨᱩ ᱜᱚᱢᱠᱮ ᱦᱚᱸ ᱵᱟᱵᱚ ᱨᱟᱡᱽᱱᱤᱛᱤᱭᱟ, ᱱᱚᱣᱟ ᱫᱚ ᱟᱹᱰᱤ ᱢᱟᱨᱟᱝ ᱚᱯᱨᱟᱫᱷᱤᱠ ᱵᱤᱪᱟᱹᱨ ᱠᱟᱱᱟ᱾ ᱵᱷᱟᱨᱚᱛ ᱫᱤᱥᱚᱢ ᱫᱚ ᱨᱟᱡᱽᱱᱤᱛᱤᱠ ᱫᱤᱥᱚᱢ ᱠᱟᱱᱟ᱾ ᱱᱚᱰᱮ ᱡᱩᱫᱤ ᱟᱢᱮᱢ ᱢᱮᱱᱟ ᱵᱟᱵᱚ ᱨᱟᱡᱽᱱᱤᱛᱤᱭᱟ, ᱚᱱᱟ ᱢᱟᱱᱮ ᱧᱩᱛ ᱨᱮᱜᱮ ᱵᱚ ᱛᱟᱦᱮᱱᱟ᱾ ᱟᱨᱦᱚᱸ ᱦᱟᱺᱰᱤ ᱫᱚ ᱪᱚᱰᱚᱨ ᱜᱮᱭᱟ ᱤᱛᱭᱟᱫᱤ᱾ ᱟᱨ ᱚᱱᱟ ᱚᱞᱪᱤᱠᱤ ᱪᱮᱫ ᱞᱮᱠᱷᱟᱱ ᱜᱮ ᱱᱟᱦᱟᱜ ᱫᱷᱚᱨᱚᱢ ᱧᱟᱢᱚᱜᱼᱟ, ᱪᱮ ᱵᱷᱟᱥᱟ ᱧᱟᱢᱚᱜᱼᱟ, ᱪᱮ ᱦᱟᱥᱟ ᱧᱟᱢᱚᱜᱼᱟ, ᱪᱮ ᱠᱩᱬᱵᱤ ᱠᱚᱨᱮ ᱠᱷᱚᱡ ᱡᱟᱹᱛᱤ ᱡᱩᱲᱩ ᱵᱟᱧᱪᱟᱜᱼᱟ, ᱪᱮ ᱨᱳᱡᱽᱜᱟᱨ ᱧᱟᱢᱚᱜᱼᱟ, ᱪᱮᱫ ᱦᱚᱸ ᱵᱟᱝ ᱜᱮ᱾ ᱟᱫᱚ ᱟᱵᱚ ᱱᱤᱛ ᱡᱩᱫᱤ ᱥᱚᱢᱟᱡᱽ ᱛᱟᱞᱟᱨᱮ ᱠᱮᱴᱮᱡ ᱠᱟᱛᱮ ᱵᱟᱵᱚ ᱨᱚᱲ ᱫᱟᱲᱮᱭᱟᱜ, ᱱᱤᱛ ᱫᱚ ᱟᱹᱫᱤᱵᱟᱹᱥᱤ ᱥᱟᱱᱛᱟᱞ ᱥᱚᱢᱟᱡᱽ ᱵᱟᱧᱪᱟᱣᱤᱡ ᱟᱹᱭᱩᱨᱤᱭᱟᱹ ᱫᱚ ᱞᱟᱠᱷᱟᱱ ᱢᱩᱨᱢᱩ ᱠᱟᱱᱟᱭ᱾ ᱟᱨ ᱪᱤᱞᱤ ᱦᱚᱸ ᱵᱟᱝ ᱠᱟᱱᱟ ᱠᱚ, ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱦᱚᱸ᱾ ᱟᱫᱚ ᱱᱚᱣᱟ ᱠᱟᱛᱷᱟ ᱵᱟᱨ ᱵᱟᱨ ᱨᱟᱠᱟᱵ ᱠᱷᱟᱱ ᱦᱚᱲ ᱠᱚ ᱵᱤᱪᱟᱹᱨᱟ, ᱱᱤᱛ ᱫᱚ ᱵᱟᱠᱚ ᱵᱤᱪᱟᱹᱨᱮᱫ᱾ ᱱᱚᱣᱟ ᱜᱮ ᱤᱧᱟᱹᱜ ᱨᱚᱲ ᱨᱮᱭᱟᱜ᱾ ᱟᱫᱚ ᱱᱚᱣᱟ ᱪᱮᱛᱟᱱ ᱨᱮ ᱟᱯᱮ ᱠᱚᱱᱥᱮᱱᱴᱨᱮᱴ ᱯᱮ᱾ ᱟᱨ ᱟᱹᱰᱤᱜᱟᱱ ᱤᱛᱤᱦᱟᱥ ᱞᱟᱹᱭ ᱨᱮᱭᱟᱜ ᱦᱚᱸ ᱵᱟᱝ ᱠᱟᱱᱟ᱾ ᱥᱟᱞᱠᱷᱟᱱ ᱢᱩᱨᱢᱩ ᱡᱩᱫᱤ ᱵᱷᱟᱥᱟ ᱵᱟᱭ ᱮᱭᱤᱴ ᱥᱤᱰᱩᱞ ᱠᱮᱭᱟ, ᱡᱮ ᱥᱤᱫᱩ ᱢᱩᱨᱢᱩᱣᱟᱜ ᱰᱟᱠ ᱴᱤᱠᱤᱴ ᱵᱟᱭ ᱡᱟᱹᱨᱤ ᱠᱮᱭᱟ, ᱡᱮ CNT SPT ᱠᱟᱹᱱᱩᱱ ᱵᱟᱭ ᱵᱟᱧᱪᱟᱣ ᱠᱮᱭᱟ, ᱞᱮᱠᱤᱱ ᱱᱚᱜᱼᱚᱭ ᱡᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱠᱚᱭ ᱞᱟᱹᱭ ᱠᱮᱭᱟ, ᱤᱱᱟᱹᱠᱷᱟᱱ ᱱᱚᱣᱟ ᱫᱚ ᱚᱱᱟ ᱵᱟᱭ ᱠᱟᱹᱢᱤ ᱞᱮᱫ ᱠᱷᱟᱱ ᱦᱩᱱᱟᱹᱝ ᱱᱚᱣᱟ ᱫᱚ ᱵᱮᱠᱟᱨ ᱜᱮ᱾ ᱚᱱᱠᱟ ᱠᱟᱛᱷᱟ ᱵᱟᱝ ᱠᱟᱱᱟ᱾ ᱥᱟᱞᱠᱷᱟᱱ ᱢᱩᱨᱢᱩ ᱪᱮᱫ ᱮ ᱠᱟᱹᱢᱤ ᱠᱮᱜᱼᱟ, ᱴᱷᱤᱠ ᱜᱮᱭᱟ, ᱞᱮᱠᱤᱱ ᱱᱤᱛ ᱫᱚ ᱱᱚᱣᱟ 5 ᱥᱴᱮᱱᱰᱟᱨᱰ, ᱱᱚᱣᱟ ᱪᱮᱛᱟᱱ ᱨᱮ ᱱᱮᱛᱟ ᱠᱚᱫᱚ ᱧᱮᱞ ᱠᱚ ᱫᱚᱨᱠᱟᱨ᱾ ᱥᱤᱵᱩ ᱥᱚᱨᱮᱱ, ᱨᱚᱜᱷᱩᱱᱟᱛᱷ ᱢᱩᱨᱢᱩ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱪᱮᱫᱟᱜ ᱵᱟᱹᱠᱤᱱ ᱟᱹᱜᱩ ᱞᱟᱜᱼᱟ? ᱪᱮᱫᱟᱜ ᱵᱟᱹᱠᱤᱱ ᱵᱤᱪᱟᱹᱨ ᱞᱟᱜᱼᱟ? ᱩᱱᱟᱹᱜ ᱦᱟᱹᱵᱤᱡ ᱩᱱᱠᱤᱱᱟᱜ ᱵᱤᱪᱟᱹᱨ ᱜᱮ ᱵᱟᱹᱱᱩᱜ᱾ ᱟᱨ ᱦᱚᱲ ᱰᱟᱹᱱ ᱧᱩᱛᱩᱢ ᱛᱮᱠᱚ ᱜᱩᱡᱩᱜ ᱠᱟᱱᱟ ᱫᱤᱱ ᱜᱮ᱾ ᱨᱮᱸᱜᱮᱡ ᱚᱨᱮᱡ ᱦᱚᱲ ᱠᱚ ᱰᱟᱸᱰᱚᱢᱮᱫ ᱠᱚᱣᱟ, ᱵᱟᱨᱚᱱᱮᱫ ᱠᱚᱣᱟ᱾ ᱱᱚᱣᱟ ᱤᱫᱤ ᱠᱟᱛᱮ ᱵᱟᱹᱠᱤᱱ ᱵᱤᱪᱟᱹᱨ ᱞᱟᱜᱼᱟ᱾ ᱜᱩᱨᱩ ᱜᱚᱢᱠᱮ ᱦᱚᱸ ᱟᱹᱰᱤ ᱥᱚᱢᱚᱭ ᱧᱟᱢ ᱠᱮᱭᱟ, ᱜᱚᱴᱟ ᱫᱤᱥᱚᱢᱮ ᱫᱟᱬᱟ ᱞᱟᱜᱼᱟ᱾ ᱥᱤᱵᱩ ᱥᱚᱨᱮᱱ ᱦᱚᱸ 40 ᱥᱟᱞᱮ ᱨᱟᱡᱽᱱᱤᱛᱤ ᱠᱮᱜᱼᱟ, ᱩᱱᱟᱹᱜ ᱫᱷᱟᱣ ᱢᱚᱱᱛᱨᱤ ᱢᱩᱠᱷᱭᱚᱢᱚᱱᱛᱨᱤ ᱮᱱᱟ᱾ ᱛᱚ ᱱᱚᱣᱟ ᱫᱚ ᱢᱤᱫ ᱞᱮᱠᱟᱱᱟᱜ ᱫᱚ ᱟᱯᱨᱟᱫᱷᱤᱠ ᱱᱮᱜᱽᱞᱤᱡᱮᱱᱥ ᱠᱟᱱᱟ, ᱠᱨᱤᱢᱤᱱᱟᱞ ᱱᱮᱜᱽᱞᱤᱡᱮᱱᱥ᱾ ᱚᱱᱠᱟᱜᱮ ᱦᱟᱺᱰᱤ ᱵᱚ ᱧᱩᱭ ᱜᱮᱭᱟ, ᱦᱟᱺᱰᱤ ᱵᱚ ᱵᱚᱸᱜᱟᱭ ᱜᱮᱭᱟ, ᱵᱚ ᱪᱚᱰᱚᱨ ᱜᱮᱭᱟ, ᱱᱚᱣᱟ ᱦᱚᱸ ᱟᱵᱚ ᱜᱚᱜᱚᱡ ᱨᱮᱭᱟᱜ ᱦᱚᱨ ᱠᱟᱱᱟ᱾ ᱟᱨ ᱨᱟᱡᱽᱱᱤᱛᱤ ᱠᱟᱛᱷᱟ ᱵᱟᱵᱚ ᱵᱤᱪᱟᱹᱨᱟ᱾ ᱟᱫᱚ ᱱᱚᱝᱠᱟᱱᱟᱜ ᱥᱛᱷᱤᱛᱤ ᱨᱮ ᱱᱤᱛ ᱟᱵᱚ ᱢᱮᱱᱟᱜ ᱵᱚᱣᱟ᱾ ᱟᱫᱚ ᱤᱧᱟᱹᱜ ᱩᱭᱦᱟᱹᱨ ᱛᱮ ᱟᱯᱮ ᱠᱚ ᱱᱤᱛ ᱱᱚᱣᱟ ᱢᱮᱱ ᱫᱟᱲᱮᱭᱟᱜ ᱫᱚᱨᱠᱟᱨ ᱠᱮᱴᱮᱡ ᱠᱟᱛᱮ, ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱ ᱜᱮ ᱟᱹᱫᱤᱵᱟᱹᱥᱤ ᱥᱚᱢᱟᱡᱽ ᱫᱚᱭ ᱵᱟᱧᱪᱟᱣ ᱫᱟᱲᱮᱭᱟᱜ᱾ ᱟᱨ ᱵᱟᱹᱠᱤ ᱠᱚᱫᱚ ᱪᱟᱦᱮ ᱢᱟᱨᱮᱱ ᱠᱚ ᱪᱟᱦᱮ ᱱᱟᱣᱟ ᱠᱚ, ᱡᱮᱛᱮ ᱦᱚᱲ ᱮᱲᱮ ᱠᱟᱹᱢᱤ ᱨᱮᱜᱮ ᱢᱮᱱᱟᱜ ᱠᱚᱣᱟ᱾ ᱡᱚᱦᱟᱨ᱾ ᱡᱚᱦᱟᱨ᱾ ᱟᱵᱚ ᱠᱚᱣᱟᱜ ᱠᱟᱛᱷᱟ ᱪᱮᱛᱟᱱ ᱨᱮ ᱥᱟᱦᱮᱵᱽ ᱛᱤᱠᱤᱱ ᱠᱤᱱ ᱯᱩᱥᱴᱟᱹᱣ ᱟᱠᱟᱫ ᱵᱚᱱᱟ᱾ ᱟᱸᱡᱚᱢ ᱠᱮᱜᱼᱟ ᱵᱚᱱ ᱥᱟᱦᱮᱵᱽ ᱛᱤᱠᱤᱱᱟᱜ ᱠᱟᱛᱷᱟ᱾ ᱟᱫᱚ ᱛᱮᱦᱮᱧ ᱫᱚ ᱥᱟᱦᱮᱵᱽ ᱛᱤᱠᱤᱱᱟᱜ ᱠᱟᱛᱷᱟ ᱛᱟᱭᱚᱢ ᱛᱮ ᱥᱚᱢᱚᱭ ᱦᱩᱭ ᱩᱛᱟᱹᱨ ᱟᱠᱟᱱᱟ᱾ ᱟᱫᱚ ᱱᱤᱛᱚᱜ ᱫᱚ ᱵᱚᱸᱜᱟ ᱠᱚᱴᱷᱮᱱ ᱱᱮᱦᱚᱨ ᱡᱚᱦᱟᱨ ᱟᱨᱫᱟᱥ ᱡᱩᱢᱤᱫ ᱵᱟᱠᱷᱮᱬ ᱛᱟᱵᱚ ᱤᱧ ᱥᱮᱫ ᱠᱷᱚᱱᱤᱧ ᱵᱟᱠᱷᱮᱬ ᱨᱟᱠᱟᱵᱮᱜᱼᱟ, ᱢᱚᱱᱮ ᱡᱤᱣᱤ ᱛᱮᱵᱚ ᱛᱮᱞᱟ ᱨᱟᱠᱟᱵ ᱤᱫᱤ ᱢᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ, ᱵᱤᱨᱥᱮ ᱢᱩᱱᱰᱟᱹ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ, ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱹᱱ ᱥᱚᱢᱢᱟᱱ, ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮ ᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱟᱵᱚᱣᱟᱜ ᱥᱚᱯᱚᱛ ᱜᱨᱚᱦᱚᱱ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱟᱫᱚ ᱢᱟ ᱛᱚᱵᱮ ᱛᱟᱵᱚ ᱟᱵᱚᱣᱟᱜ ᱡᱩᱢᱤᱫ ᱵᱟᱠᱷᱮᱬ ᱵᱚ ᱪᱟᱵᱟ ᱠᱮᱜᱼᱟ᱾ ᱥᱚᱢᱚᱭ ᱯᱟᱨᱚᱢ ᱟᱠᱟᱱᱟ᱾ ᱟᱫᱚ ᱢᱟ ᱛᱮᱦᱮᱧ ᱫᱚ ᱛᱟᱵᱚ ᱥᱟᱦᱮᱵᱽ ᱛᱤᱠᱤᱱ ᱡᱚᱢ ᱠᱤᱱ ᱡᱤᱨᱟᱹᱣᱟ ᱱᱟᱦᱟᱜ᱾ ᱢᱮᱱᱠᱷᱟᱱ ᱛᱮᱦᱮᱧ ᱛᱟᱵᱚ ᱥᱟᱦᱮᱵᱽ ᱛᱤᱠᱤᱱ ᱥᱟᱞᱟᱜ ᱥᱮᱞᱮᱫ ᱞᱮᱱ ᱥᱟᱱᱟᱢ ᱥᱮᱸᱜᱮᱞ ᱱᱮᱛᱟ ᱠᱚ ᱛᱟᱵᱚ, ᱢᱟ ᱤᱧ ᱯᱟᱦᱴᱟ ᱥᱮᱫ ᱠᱷᱚᱱ ᱦᱚᱸ ᱥᱟᱱᱟᱢ ᱠᱚ ᱡᱚᱦᱟᱨ᱾ ᱤᱧ ᱵᱟᱹᱦᱩ ᱫᱚ ᱵᱟᱝ ᱠᱟᱱᱟ ᱥᱮ? ᱤᱧ ᱵᱟᱹᱦᱩ ᱫᱚ ᱵᱟᱝ ᱠᱟᱱᱟ᱾ ᱦᱮᱸ? ᱦᱮᱸ ᱥᱮ ᱵᱟᱝ? ᱦᱮᱸ? ᱦᱮᱸ ᱠᱟᱱᱟ ᱥᱮ ᱵᱟᱝ? ᱪᱮ? ᱦᱮᱸ ᱠᱟᱱᱟ ᱥᱮ ᱵᱟᱝ ᱠᱟᱱᱟ? ᱦᱮᱸ? ᱨᱚᱲ ᱢᱮ᱾ ᱦᱮᱸ? ᱦᱮᱸ ᱠᱟᱱᱟ ᱥᱮ ᱵᱟᱝ ᱠᱟᱱᱟ? ᱤᱧ ᱠᱟᱱ ᱜᱮᱭᱟᱢ ᱥᱮ ᱵᱟᱝ? ᱦᱮᱸ? ᱟᱢ ᱡᱟᱢᱟᱭ ᱠᱟᱹᱱᱟᱹᱧ ᱥᱮ ᱵᱟᱝ? ᱦᱮᱸ? ᱦᱮᱸ? ᱦᱮᱸ ᱠᱤ? ᱥᱮ ᱵᱟᱝ ᱜᱮ? ᱦᱮᱸᱭᱟ᱾ ᱨᱚᱲ ᱢᱮᱥᱮ᱾ ᱛᱤᱱᱟᱹᱜ ᱡᱟᱹᱥᱛᱤ? ᱦᱮᱸ, ᱯᱟᱜᱚᱞ᱾